ᱢᱤᱫᱴᱮᱱ ᱥᱟᱱᱛᱟᱲ ᱠᱩᱲᱤ ᱜᱤᱫᱽᱨᱟᱹ ᱦᱩᱭ ᱠᱟᱛᱮ, ᱢᱟᱱᱮ, ᱥᱟᱱᱛᱟᱲ ᱱᱟᱦᱟᱪᱟᱨ ᱤᱧ ᱠᱟᱱᱟ ᱠᱚ, ᱢᱟᱱᱮ, ᱥᱟᱱᱛᱟᱲ ᱵᱚᱭᱦᱟ ᱴᱷᱮᱱ ᱱᱤᱭᱟᱹ ᱜᱤᱧ ᱟᱨᱫᱟᱥᱚᱜ ᱠᱟᱱᱟ, ᱡᱮᱢᱚᱱ ᱤᱧᱟᱹᱜ ᱫᱟᱫᱟ ᱠᱚᱴᱷᱮᱱ, ᱵᱟᱵᱟ ᱠᱚᱴᱷᱮᱱ ᱱᱮᱦᱚᱨ ᱛᱟᱦᱮᱱ ᱠᱟᱱ ᱛᱤᱧᱟᱹ, ᱡᱮᱢᱚᱱ ᱥᱩᱵᱤᱪᱟᱹᱨ ᱛᱮ ᱠᱚᱨᱟᱣ ᱠᱟᱛᱮ᱾ ᱴᱟᱠᱟ ᱵᱟᱹᱱᱩᱜ ᱛᱟᱞᱮ, ᱪᱮᱫ ᱦᱚᱸ ᱵᱟᱹᱪᱩᱜ ᱛᱟᱞᱮ᱾ ᱱᱤᱛᱚᱜ ᱜᱮ ᱵᱟᱹᱵᱩ ᱛᱟᱹᱞᱤᱧ ᱞᱤᱧ ᱵᱟᱨᱭᱟ ᱨᱟᱹᱯᱩᱫ ᱨᱟᱹᱯᱩᱫ ᱥᱟᱭᱠᱮᱞ ᱚᱱᱛᱮ ᱵᱟᱧᱪᱟᱣ ᱛᱟᱦᱮᱸ ᱠᱟᱱᱟ, ᱚᱱᱟ ᱥᱟᱭᱠᱮᱞ ᱵᱟᱹᱵᱩᱧ ᱢᱮᱛᱟᱭ ᱠᱟᱱᱟ, ᱫᱤᱧ ᱪᱚᱞᱟ ᱤᱫᱤ ᱦᱚᱴᱚ ᱠᱟᱛᱮ ᱞᱮ ᱟᱹᱠᱷᱨᱤᱧᱟ, ᱠᱤᱪᱷᱩ ᱯᱚᱭᱥᱟ ᱦᱚᱞᱮ ᱦᱩᱭᱩᱜ ᱛᱟᱵᱚᱱᱟ᱾ ᱪᱮᱫᱠᱟ ᱠᱚ ᱨᱟᱯᱟᱜ ᱟᱠᱟᱫ ᱛᱟᱞᱮᱭᱟ᱾ ᱦᱚᱸᱜᱼᱚᱭ ᱞᱩᱜᱽᱲᱤ ᱞᱟᱯᱚ ᱠᱚ ᱦᱚᱸᱜᱼᱚ ᱱᱚᱝᱠᱟ ᱠᱚ, ᱦᱚᱸᱜᱼᱚᱭ ᱱᱚᱣᱟ ᱫᱚ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ, ᱱᱚᱣᱟ ᱞᱟᱦᱟ ᱨᱮ ᱢᱤᱫ ᱠᱷᱚᱵᱚᱨ ᱵᱚᱱ ᱟᱸᱡᱚᱢ ᱟᱠᱟᱫᱟ ᱥᱮ ᱢᱤᱫ ᱜᱷᱚᱴᱚᱱᱟ ᱵᱚᱱ ᱟᱸᱡᱚᱢ ᱟᱠᱟᱫᱟ, ᱡᱟᱦᱟᱸ ᱫᱚ ᱡᱷᱟᱲᱜᱨᱟᱢ ᱨᱤᱱᱤᱡ ᱢᱤᱫ ᱫᱤᱫᱤ ᱦᱚᱲ, ᱡᱟᱦᱟᱸ ᱫᱚ ᱵᱤᱵᱟᱥᱟ ᱦᱟᱸᱥᱫᱟ, ᱩᱱᱤ ᱚᱲᱟᱜ ᱠᱚ ᱫᱷᱚᱨᱟᱣ ᱞᱮᱫ ᱛᱟᱭᱟ, ᱡᱟᱦᱟᱸ ᱫᱚ ᱩᱱᱤ ᱩᱞᱴᱟᱹ ᱠᱮᱥ ᱛᱮᱠᱚ ᱯᱷᱟᱸᱥᱟᱣ ᱞᱮᱫᱮᱭᱟ᱾ ᱚᱱᱟ ᱥᱟᱶᱛᱮ ᱟᱡᱟᱜ ᱡᱟᱦᱟᱸ ᱚᱲᱟᱜ ᱛᱟᱠᱚ, ᱚᱱᱟ ᱚᱲᱟᱜ ᱦᱚᱸ ᱪᱟᱹᱵᱤ ᱦᱚᱸ ᱵᱟᱠᱚ ᱮᱢᱟ ᱠᱚ ᱠᱟᱱ ᱛᱟᱦᱮᱸᱫ᱾ ᱢᱮᱱᱠᱷᱟᱱ ᱚᱱᱟ ᱤᱫᱤ ᱠᱟᱛᱮ ᱟᱵᱚ ᱢᱤᱫᱴᱮᱱ ᱠᱷᱚᱵᱚᱨ ᱵᱚᱱ ᱩᱰᱩᱝ ᱞᱮᱫᱟ ᱥᱮ ᱢᱤᱫᱴᱮᱱ ᱫᱤᱫᱤ ᱦᱚᱲ ᱚᱱᱟ ᱤᱫᱤ ᱠᱟᱛᱮ ᱠᱟᱛᱷᱟᱭ ᱫᱚᱦᱚ ᱞᱮᱫ ᱛᱟᱦᱮᱸᱫ᱾ ᱢᱮᱱᱠᱷᱟᱱ ᱛᱮᱦᱮᱧ ᱚᱱᱟ ᱚᱲᱟᱜ ᱨᱮ ᱢᱮᱱᱟᱜ ᱠᱚᱣᱟ, ᱡᱟᱦᱟᱸ ᱚᱲᱟᱜ ᱠᱚ ᱪᱟᱹᱵᱤ ᱞᱮᱫ ᱛᱟᱭᱟ, ᱢᱮᱱᱠᱷᱟᱱ ᱚᱱᱟ ᱚᱲᱟᱜ ᱨᱮ ᱢᱮᱱᱟᱜ ᱠᱚᱣᱟ, ᱚᱱᱟ ᱥᱟᱶᱛᱮ ᱫᱤᱫᱤ ᱢᱮᱱᱟᱭᱟ, ᱚᱱᱟ ᱥᱟᱶᱛᱮ ᱦᱟᱸᱜ ᱛᱮᱧᱟᱝ ᱢᱮᱱᱟᱭᱟ, ᱚᱱᱟ ᱥᱟᱶᱛᱮ ᱵᱟᱹᱵᱩ ᱢᱮᱱᱟᱭᱟ᱾ ᱮᱱᱠᱷᱟᱱ ᱩᱱᱠᱩ ᱥᱟᱞᱟᱜ ᱜᱮ ᱦᱟᱸᱜ ᱛᱮᱦᱮᱧ ᱵᱚᱱ ᱠᱟᱛᱷᱟᱜᱼᱟ, ᱛᱮᱦᱮᱧ ᱚᱠᱟ ᱞᱮᱠᱟᱱ ᱥᱤᱪᱩᱭᱮᱥᱚᱱ, ᱱᱤᱛ ᱚᱠᱟ ᱞᱮᱠᱟ ᱠᱚ ᱟᱱᱟᱴ ᱮᱴᱠᱮᱴᱚᱬᱮ ᱠᱚᱣᱟ ᱠᱚ᱾ ᱫᱤᱫᱤ, ᱡᱚᱦᱟᱨ, ᱚᱱᱟ ᱥᱟᱶᱛᱮ ᱥᱟᱹᱜᱩᱱ ᱫᱟᱨᱟᱢ᱾ ᱚᱱᱟ ᱠᱚ ᱤᱫᱤ ᱠᱟᱛᱮᱧ ᱠᱟᱛᱷᱟᱜᱼᱟ, ᱚᱱᱟ ᱥᱟᱶᱛᱮ ᱟᱨᱚ ᱵᱤᱥᱛᱟᱨᱤᱛᱚᱧ ᱠᱟᱛᱷᱟᱜᱼᱟ᱾ ᱮᱱᱠᱷᱟᱱ ᱮᱱᱛᱮ ᱨᱮᱦᱚᱸ ᱡᱩᱫᱤ ᱦᱩᱰᱤᱧ ᱫᱷᱟᱨᱟ ᱟᱨ ᱢᱤᱫ ᱫᱷᱟᱣ ᱛᱮ ᱩᱯᱨᱩᱢᱮᱢ ᱮᱢ ᱠᱮᱭᱟ, ᱟᱹᱰᱤ ᱱᱟᱯᱟᱭᱚᱜᱼᱟ ᱦᱟᱸᱜ᱾ ᱟᱹᱞᱤᱧᱟᱜ ᱧᱩᱛᱩᱢ ᱦᱩᱭᱩᱜ ᱠᱟᱱᱟ ᱵᱤᱯᱟᱥᱟ ᱦᱟᱸᱥᱫᱟ᱾ ᱟᱨ ᱤᱧ ᱡᱟᱶᱟᱭ ᱦᱚᱸᱜᱼᱚᱭ ᱫᱩᱲᱩᱵ ᱠᱟᱱ ᱫᱚᱭ, ᱱᱩᱭ ᱫᱚ ᱦᱩᱭᱩᱜ ᱠᱟᱱᱟᱭ ᱫᱩᱨᱜᱟ ᱦᱟᱸᱥᱫᱟ᱾ ᱟᱨ ᱦᱚᱸᱜᱼᱚᱭ ᱱᱚᱣᱟ ᱫᱷᱟᱨᱮ ᱤᱧᱤᱡ ᱵᱟᱹᱵᱩ ᱢᱮᱱᱟᱭᱟ, ᱱᱩᱭ ᱵᱟᱹᱵᱩ ᱦᱩᱭᱩᱜ ᱠᱟᱱ ᱛᱤᱧᱟᱹ ᱵᱤᱪᱟᱨ ᱦᱟᱸᱥᱫᱟ᱾ ᱟᱨ ᱚᱲᱟᱜ ᱛᱟᱞᱮ ᱫᱚ ᱵᱟᱪᱷᱩᱰᱩᱣᱟᱹ, ᱡᱷᱟᱲᱜᱨᱟᱢ, ᱛᱷᱟᱱᱟ ᱦᱚᱸ ᱛᱟᱞᱮ ᱡᱷᱟᱲᱜᱨᱟᱢ, ᱯᱳᱥᱴ ᱚᱯᱷᱤᱥ ᱦᱚᱸ ᱡᱷᱟᱲᱜᱨᱟᱢ, ᱢᱟᱱᱮ ᱡᱷᱚᱛᱚ ᱜᱮ ᱟᱞᱮᱭᱟᱜ ᱡᱷᱟᱲᱜᱨᱟᱢ ᱜᱮ ᱠᱟᱱ ᱛᱟᱞᱮᱭᱟ᱾ ᱮᱠᱟᱞ᱾ ᱟᱪᱪᱷᱟ᱾ ᱟᱫᱚ ᱦᱚᱸᱜᱼᱚᱭ ᱡᱟᱦᱟᱸ ᱞᱮᱠᱟ ᱱᱚᱣᱟ ᱚᱲᱟᱜ ᱠᱚ ᱫᱷᱚᱨᱟᱣ ᱞᱮᱫ ᱛᱟᱯᱮᱭᱟ, ᱮᱱᱠᱷᱟᱱ ᱱᱚᱣᱟ ᱚᱲᱟᱜ ᱨᱮᱱᱟᱜ ᱥᱤᱪᱩᱭᱮᱥᱚᱱ ᱱᱟᱥᱮ ᱫᱷᱟᱨᱟ ᱫᱮᱠᱷᱟᱣ ᱞᱮᱢ, ᱱᱤᱛᱚᱜ ᱚᱠᱟ ᱞᱮᱠᱟ ᱥᱤᱪᱩᱭᱮᱥᱚᱱ ᱨᱮ ᱢᱮᱱᱟᱜ ᱯᱮᱭᱟ? ᱟᱨ ᱱᱤᱛᱚᱜ ᱢᱟᱱᱮ ᱠᱤᱪᱷᱩ ᱞᱮ ᱯᱚᱨᱤᱥᱠᱟᱨ ᱠᱟᱫᱟ ᱛᱚ ᱵᱷᱤᱛᱨᱤ ᱨᱮ ᱛᱟᱦᱮᱸ ᱞᱟᱹᱜᱤᱫ᱾ ᱟᱫᱚ ᱵᱟᱦᱨᱮ ᱞᱮ ᱩᱰᱩᱠ ᱜᱚᱫ ᱠᱟᱫᱟ᱾ ᱦᱚᱸᱜᱼᱚᱭ ᱦᱟᱱᱟ ᱴᱤᱵᱷᱤ ᱩᱰᱩᱠ ᱟᱹᱜᱩᱭ ᱢᱮ, ᱦᱟᱱᱟ ᱚᱲᱟᱜ ᱠᱷᱚᱱ ᱩᱰᱩᱠ ᱟᱹᱜᱩᱭ ᱢᱮ ᱴᱤᱵᱷᱤ᱾ ᱦᱚᱸᱜᱼᱚᱭ ᱩᱫᱩᱜ ᱟᱯᱮ ᱠᱟᱱᱟᱞᱮ, ᱱᱚᱣᱟ ᱵᱟᱦᱨᱮ ᱞᱮ ᱛᱩᱫ ᱜᱤᱰᱤ ᱠᱟᱫᱟ᱾ ᱦᱚᱸᱜᱼᱚᱭ ᱱᱚᱝᱠᱟ ᱦᱚᱸᱜᱼᱚᱭ᱾ ᱟᱪᱪᱷᱟ, ᱚᱱᱟ ᱥᱟᱶᱛᱮ ᱫᱤᱫᱤᱧ ᱞᱟᱹᱭᱫᱟ, ᱱᱚᱣᱟ ᱪᱟᱹᱵᱷᱤ ᱫᱚ ᱛᱤᱥ ᱠᱚ ᱮᱢᱟᱜ ᱯᱮᱭᱟ ᱠᱚ? ᱡᱟᱦᱟᱸ ᱞᱮᱠᱟ ᱦᱟᱸᱜ ᱱᱚᱣᱟ ᱞᱟᱦᱟᱨᱮ ᱵᱷᱤᱰᱤᱭᱳᱢ ᱧᱮᱞ ᱞᱮᱫᱟ, ᱪᱟᱹᱵᱷᱤ ᱫᱚ ᱵᱟᱠᱚ ᱮᱢᱟᱜ ᱯᱮ ᱛᱟᱦᱮᱱᱟ, ᱪᱟᱹᱵᱷᱤ ᱛᱤᱥ ᱠᱚ ᱮᱢᱟᱜ ᱯᱮᱭᱟ? ᱪᱟᱹᱵᱷᱤ ᱠᱚ ᱮᱢ ᱠᱟᱜ ᱞᱮᱭᱟ, ᱤᱱᱠᱟᱹ ᱢᱤᱫ ᱥᱚᱯᱛᱟ ᱜᱟᱱ ᱦᱩᱭ ᱠᱟᱱᱟ᱾ ᱢᱤᱫ ᱥᱚᱯᱛᱟ ᱜᱟᱱ᱾ ᱪᱮᱫ ᱠᱚ ᱞᱟᱹᱭᱟᱜ ᱯᱮᱭᱟ? ᱚᱱᱟ ᱠᱷᱚᱵᱚᱨ ᱵᱷᱟᱭᱨᱟᱞ ᱯᱚᱨᱮ, ᱛᱟᱨᱯᱚᱨᱮ ᱢᱤᱫ ᱵᱟᱨ ᱥᱚᱯᱛᱟ ᱯᱚᱨᱮ ᱠᱚ ᱮᱢ ᱠᱟᱜ ᱞᱮᱭᱟ ᱪᱟᱵᱤ, ᱢᱤᱫ ᱵᱟᱨ ᱥᱚᱯᱛᱟ ᱠᱷᱚᱱ ᱵᱮᱥᱤ ᱜᱮ᱾ ᱟᱪᱪᱷᱟ, ᱢᱟᱱᱮ ᱱᱚᱜᱼᱚᱭ ᱢᱟᱱᱮ ᱠᱚ ᱮᱢ ᱠᱟᱜ ᱞᱮᱭᱟ ᱛᱤᱨᱮ, ᱢᱤᱫ ᱥᱚᱯᱛᱟ ᱜᱟᱱ ᱦᱩᱭ ᱠᱟᱱᱟ, ᱢᱟᱱᱮ ᱥᱟᱠᱨᱟᱛ ᱢᱤᱫ ᱫᱤᱱ ᱥᱮ ᱵᱟᱨᱥᱤᱧ ᱞᱟᱦᱟ ᱠᱚ ᱮᱢ ᱠᱟᱜ ᱞᱮᱭᱟ᱾ ᱪᱮᱫ ᱠᱚ ᱞᱟᱹᱭ ᱟᱯᱮ ᱠᱟᱱᱟ? ᱪᱮᱫ ᱠᱚ ᱞᱟᱹᱭᱟ, ᱪᱮᱫ ᱠᱚ ᱢᱮᱛᱟᱞᱮ ᱠᱟᱱᱟ? ᱤᱧ ᱛᱚ ᱵᱟᱹᱧ ᱥᱮᱱ ᱠᱟᱱᱟ ᱪᱟᱵᱤ ᱟᱹᱜᱩ, ᱤᱧ ᱠᱚ ᱦᱚᱦᱚ ᱠᱟᱫᱤᱧᱟ᱾ ᱢᱟᱱᱮ ᱦᱟᱱᱮ ᱤᱧᱤᱡ ᱠᱩᱲᱤ ᱜᱤᱫᱽᱨᱟᱹ ᱡᱟᱦᱟᱸ ᱨᱮ ᱡᱟᱶᱟᱭ ᱞᱮᱱᱟᱭ, ᱦᱟᱸᱰᱮ ᱦᱟᱱᱮ ᱠᱚ ᱯᱷᱳᱱ ᱠᱟᱛᱮ ᱠᱚ ᱢᱮᱛᱟ ᱠᱟᱫ ᱡᱮ ᱪᱟᱵᱤ ᱤᱫᱤ, ᱢᱟᱱᱮ ᱤᱧᱤᱡ ᱠᱩᱲᱤ ᱜᱤᱫᱽᱨᱟᱹ ᱯᱷᱳᱱ ᱟᱫ ᱠᱚ ᱛᱟᱦᱮᱱᱟᱭ ᱡᱮ ᱪᱟᱵᱤ ᱛᱮᱯᱮ ᱮᱢᱟ, ᱞᱟᱹᱭ ᱞᱮᱫᱟ ᱯᱮ ᱩᱠᱩᱨ ᱪᱟᱵᱤ ᱛᱟᱞᱮ᱾ ᱟᱫᱚ ᱠᱩᱲᱤ ᱜᱤᱫᱽᱨᱟᱹ ᱠᱚ ᱢᱮᱛᱟᱭ ᱠᱟᱱᱟ, "ᱦᱤᱡᱩᱜ ᱢᱮ, ᱪᱟᱵᱤ ᱤᱫᱤᱭ ᱢᱮ᱾" ᱛᱟᱨᱯᱚᱨᱮ ᱤᱧᱤᱡ ᱠᱩᱲᱤ ᱜᱤᱫᱽᱨᱟᱹ ᱡᱚᱠᱷᱚᱱ ᱪᱟᱞᱟᱣ ᱮᱱᱟ ᱪᱟᱵᱤ ᱟᱹᱜᱩ, ᱟᱫᱚ ᱢᱮᱛᱟᱭ ᱠᱟᱱᱟ ᱠᱚ, "ᱛᱮᱦᱮᱧ ᱫᱚ ᱪᱟᱵᱤ ᱵᱟᱝ ᱦᱩᱭᱩᱜᱼᱟ, ᱛᱮᱦᱮᱧ ᱫᱚ ᱵᱟᱢ ᱧᱟᱢᱟ, ᱦᱟᱯᱮ ᱩᱱᱤ ᱟᱭᱥᱤ ᱞᱮ ᱠᱩᱞᱤ ᱞᱮᱜᱮ, ᱛᱟᱨᱯᱚᱨᱮ ᱪᱟᱵᱤ ᱞᱮ ᱮᱢᱟ ᱯᱮᱭᱟ᱾ ᱛᱮᱦᱮᱧ ᱫᱚ ᱵᱟᱝ, ᱜᱟᱯᱟ᱾" ᱫᱤᱭᱮ ᱟᱨᱚ ᱛᱟᱨᱯᱚᱨᱮ ᱫᱤᱱ ᱠᱚ ᱯᱷᱳᱱᱟᱫ ᱠᱚᱣᱟ, ᱡᱮ, "ᱪᱟᱞᱟᱜ ᱟᱞᱮ ᱥᱮᱨ?" ᱞᱟᱹᱭ ᱫᱟᱠᱚ, "ᱵᱟᱝ, ᱛᱮᱦᱮᱧ ᱫᱚ ᱵᱟᱝ, ᱛᱮᱦᱮᱧ ᱫᱚ ᱠᱟᱹᱡ ᱡᱷᱟᱢᱮᱞᱟ ᱨᱮ ᱦᱮᱱᱟᱜ ᱞᱮᱭᱟ, ᱱᱚᱰᱮ ᱯᱨᱳᱜᱨᱟᱢ ᱦᱩᱭᱩᱜ ᱠᱟᱱᱟ, ᱛᱮᱦᱮᱧ ᱫᱚ ᱯᱩᱞᱤᱥ ᱢᱩᱞᱤᱥ ᱵᱟᱹᱪᱩᱜ ᱠᱚ ᱛᱟᱞᱮᱭᱟ ᱚᱠᱚᱭ ᱦᱚᱸ, ᱟᱨ ᱛᱮᱦᱮᱧ ᱫᱚ ᱪᱟᱵᱤ ᱵᱟᱠᱚ ᱮᱢᱟᱢᱟ, ᱠᱤᱪᱷᱩ ᱫᱤᱱ ᱯᱚᱨᱮ ᱦᱤᱡᱩᱜ ᱯᱮ᱾" ᱮᱠᱫᱚᱢ ᱥᱟᱠᱨᱟᱛ ᱵᱟᱨᱥᱤᱧ ᱞᱟᱦᱟ ᱠᱚ ᱮᱢ ᱠᱟᱜ ᱞᱮᱭᱟ ᱪᱟᱵᱤ᱾ ᱮᱢ ᱯᱚᱨᱮ ᱟᱫᱚ ᱛᱟᱨᱯᱚᱨᱮ ᱡᱟᱶᱟᱭ ᱥᱮᱱ, ᱛᱟᱨᱯᱚᱨᱮ ᱟᱫᱚ ᱡᱟᱶᱟᱭ ᱠᱚ ᱢᱮᱛᱟᱭ ᱠᱟᱱᱟ, "ᱟᱢ ᱦᱤᱡᱩᱜ ᱢᱮ, ᱠᱤᱱᱛᱩ ᱩᱱᱤ ᱠᱩᱲᱤ ᱜᱤᱫᱽᱨᱟᱹ ᱫᱚ ᱟᱞᱚᱢ ᱟᱹᱜᱩᱭᱟ᱾" ᱡᱮᱦᱮᱛᱩ ᱤᱧᱤᱡ ᱠᱩᱲᱤ ᱜᱤᱫᱽᱨᱟᱹ ᱫᱚ ᱡᱮᱫ ᱮᱫᱟᱭ, ᱚᱱᱟ ᱠᱟᱨᱚᱱ ᱛᱮ ᱩᱱᱤ ᱠᱩᱲᱤ ᱜᱤᱫᱽᱨᱟᱹ ᱫᱚ ᱤᱫᱤ ᱵᱟᱠᱚ ᱵᱟᱝ ᱠᱮᱫᱟ ᱠᱚ᱾ ᱟᱫᱚ ᱡᱟᱶᱟᱭ ᱜᱮ ᱥᱮᱱ ᱮᱱᱟᱭ, ᱥᱮᱱᱛᱮ ᱛᱟᱨᱯᱚᱨᱮ ᱢᱤᱫ ᱫᱤᱱ ᱫᱚᱠᱚ ᱜᱷᱩᱨᱟᱹᱣ ᱠᱮᱫᱮ, ᱛᱟᱨᱯᱚᱨᱮ ᱫᱤᱱ ᱟᱨᱦᱚᱸ ᱥᱮᱱ ᱮᱱᱟᱭ, ᱚᱱᱟ ᱥᱟᱠᱨᱟᱛ ᱞᱟᱦᱟ ᱦᱤᱞᱳᱜ ᱟᱨᱦᱚᱸ ᱥᱮᱱ ᱠᱟᱱᱟᱭ, ᱮᱱ ᱦᱤᱞᱳᱜ ᱪᱟᱵᱤ ᱠᱚ ᱮᱢ ᱠᱟᱫᱮᱭᱟ᱾ ᱢᱟᱱᱮ ᱥᱟᱠᱨᱟᱛ ᱵᱟᱨᱥᱤᱧ ᱞᱟᱦᱟ ᱠᱚ ᱮᱢ ᱯᱚᱨᱮ᱾ ᱟᱪᱪᱷᱟ, ᱪᱟᱵᱤ ᱮᱢ ᱯᱚᱨᱮ ᱜᱮᱯᱮ ᱦᱮᱡ ᱮᱱᱟ ᱱᱚᱣᱟ ᱚᱲᱟᱜ ᱨᱮ? ᱵᱟᱞᱮ ᱦᱮᱡ ᱟᱠᱟᱱᱟ᱾ ᱪᱟᱵᱤ ᱮᱢ ᱯᱚᱨᱮ ᱢᱮᱛᱟᱫ ᱞᱮᱭᱟ ᱠᱚ, ᱱᱤᱛᱚᱜ ᱫᱚ ᱟᱞᱚᱯᱮ, ᱩᱱᱤ ᱡᱟᱶᱟᱭ ᱠᱚᱲᱟ ᱠᱚ ᱥᱳᱭ ᱦᱚᱪᱚ ᱠᱟᱫᱮᱭᱟ ᱚᱱᱟ ᱠᱟᱜᱚᱡᱽ ᱨᱮ, ᱡᱮ ᱱᱩᱭ ᱫᱚ ᱪᱟᱵᱤ ᱯᱮ ᱮᱢᱟᱢ ᱠᱟᱱᱟᱞᱮ ᱟᱢᱟᱜ ᱤᱭᱟᱹ ᱡᱚᱢᱤᱫᱟᱨᱤ ᱛᱮ, ᱡᱮᱢᱚᱱ ᱩᱱᱤ ᱮᱸᱜᱟᱛ ᱴᱷᱮᱡ ᱡᱮᱢᱚᱱ ᱚᱱᱟ ᱚᱲᱟᱜ ᱫᱚ ᱢᱤᱫ ᱵᱟᱨ ᱥᱚᱯᱛᱟ ᱜᱟᱱ ᱡᱮᱢᱚᱱ ᱟᱞᱚᱭ ᱪᱟᱞᱟᱜ ᱢᱟ, 15 ᱫᱤᱱ ᱜᱟᱱ ᱟᱞᱚᱭ ᱪᱟᱞᱟᱜ ᱢᱟ᱾ ᱟᱫᱚ ᱞᱟᱹᱭᱫᱟᱹᱧ, ᱤᱧᱟᱹᱜ ᱚᱲᱟᱜ ᱛᱟᱦᱞᱮ ᱪᱟᱵᱤ ᱪᱮᱫ ᱞᱟᱵᱷ ᱦᱩᱭᱮᱱ ᱛᱟᱠᱚᱣᱟ? ᱡᱮ ᱤᱧᱟᱹᱜ ᱚᱲᱟᱜ ᱡᱚᱠᱷᱚᱱ ᱤᱧ ᱡᱩᱫᱤ ᱚᱱᱟ ᱚᱲᱟᱜ ᱨᱮ ᱵᱟᱹᱧ ᱵᱚᱞᱚ ᱫᱟᱲᱮᱭᱟᱜᱼᱟ, ᱛᱟᱦᱞᱮ ᱱᱚᱣᱟ ᱚᱲᱟᱜ ᱨᱮᱫᱚ ᱚᱠᱚᱭ ᱵᱚᱞᱚᱱᱟᱭ? ᱟᱫᱚ ᱞᱟᱹᱭᱫᱟᱠᱚ, ᱵᱟᱝ, ᱩᱱᱤ ᱠᱚᱲᱟ ᱜᱤᱫᱽᱨᱟᱹ ᱟᱨ ᱩᱱᱤ ᱟᱡ ᱡᱟᱶᱟᱭ ᱡᱮᱢᱚᱱ ᱠᱤᱱ ᱥᱮᱱᱚᱜ ᱢᱟ, ᱥᱮᱱ ᱠᱟᱛᱮ ᱚᱲᱟᱜ ᱫᱩᱣᱟᱹᱨ ᱠᱤᱱ ᱡᱚᱜ ᱯᱷᱟᱨᱪᱟᱭ ᱢᱟ᱾ ᱟᱨ ᱤᱧ ᱞᱟᱹᱭᱫᱟᱹᱧ, ᱩᱱᱠᱤᱱ ᱟᱹᱠᱤᱱᱟᱜ ᱱᱤᱡᱮᱨᱟᱜ ᱡᱤᱱᱤᱥ ᱡᱟᱦᱟᱸ ᱨᱮᱠᱤᱱ ᱫᱚᱦᱚᱭᱟ, ᱚᱱᱟ ᱵᱟᱹᱠᱤᱱ ᱩᱭᱦᱟᱹᱨ ᱫᱟᱲᱮᱭᱟᱜᱼᱟ ᱡᱮ ᱟᱹᱞᱤᱧᱟᱜ ᱱᱤᱡᱮᱨᱟᱜ ᱡᱤᱱᱤᱥ ᱚᱠᱟᱨᱮ ᱦᱮᱱᱟᱜᱼᱟ᱾ ᱵᱟᱹᱠᱤᱱ ᱧᱟᱢᱟ, ᱚᱱᱟ ᱤᱧ ᱯᱟᱸᱡᱟ ᱟᱹᱠᱤᱱᱟᱹᱧ ᱛᱤᱨᱮ, ᱛᱚᱵᱮ ᱠᱤᱱ ᱧᱟᱢᱟ᱾ ᱟᱨ ᱩᱱᱠᱤᱱ ᱚᱲᱟᱜ ᱫᱩᱣᱟᱹᱨ ᱠᱤᱱ ᱡᱚᱜ ᱯᱷᱟᱨᱪᱟ ᱫᱟᱲᱮᱭᱟᱛᱤᱧᱟ? ᱩᱱᱠᱤᱱ ᱫᱚ ᱵᱟᱹᱠᱤᱱ ᱯᱷᱟᱨᱪᱟ ᱫᱟᱲᱮᱭᱟᱜᱼᱟ᱾ ᱛᱟᱦᱞᱮ ᱟᱫᱚᱧ ᱞᱟᱹᱭ, ᱛᱚᱠᱷᱚᱱ ᱢᱟᱹᱭ ᱡᱚᱠᱷᱚᱱ ᱟᱫᱚ ᱤᱧ ᱢᱮᱛᱟᱭ ᱠᱟᱱᱟ, ᱤᱧ ᱫᱩᱧ ᱪᱟᱞᱟᱜᱼᱟ, ᱛᱟᱣ ᱡᱮᱫ ᱞᱮᱫ ᱛᱟᱦᱮᱱᱤᱧ᱾ ᱛᱟᱨᱯᱚᱨᱮ ᱢᱟᱹᱭ ᱞᱟᱹᱭᱫᱟ, "ᱢᱟ, ᱤᱧᱟᱹᱜ ᱠᱟᱹᱡ ᱠᱟᱛᱷᱟ ᱟᱸᱡᱚᱢ ᱢᱮ, ᱡᱩᱫᱤ ᱡᱟᱦᱟᱸ ᱪᱤᱠᱟᱹ ᱯᱮᱭᱟ ᱠᱚ, ᱛᱚᱠᱷᱚᱱ ᱞᱟᱹᱭ ᱠᱟᱫᱟ ᱠᱚ ᱫᱟᱭ ᱵᱟᱠᱚ ᱦᱟᱛᱟᱣᱟ᱾" ᱟᱫᱚ ᱞᱟᱹᱭᱫᱟᱹᱧ, "ᱴᱷᱤᱠ ᱦᱮᱱᱟᱜᱼᱟ᱾" ᱛᱟᱦᱞᱮ ᱤᱱᱟᱹ ᱟᱫᱚ ᱩᱱᱤ ᱥᱟᱠᱨᱟᱛ ᱵᱷᱳᱨ ᱫᱚ ᱟᱫᱚ ᱵᱟᱞᱮ ᱦᱮᱡ ᱞᱮᱱᱟ᱾ ᱚᱱᱟ ᱦᱚᱸᱜᱼᱚᱭ ᱥᱟᱠᱨᱟᱛ ᱯᱟᱨᱚᱢ ᱠᱟᱛᱮ ᱦᱚᱞᱟ ᱢᱟᱦᱟᱫᱮᱨ ᱠᱷᱚᱱ ᱞᱮ ᱦᱤᱡᱩᱜ ᱠᱟᱱᱟ᱾ ᱟᱨ ᱡᱟᱦᱟᱸᱭ ᱠᱚ ᱟᱯᱮ ᱦᱚᱸᱜᱼᱚᱭ ᱱᱚᱝᱠᱟ ᱢᱟᱱᱮ ᱱᱟᱦᱟᱪᱟᱨᱮᱫ ᱯᱮᱭᱟ ᱠᱚ, ᱚᱱᱟ ᱥᱟᱶᱛᱮ ᱡᱟᱦᱟᱸ ᱞᱮᱠᱟ ᱟᱯᱮᱭᱟᱜ ᱠᱚ ᱠᱟᱛᱷᱟ ᱠᱚᱠᱚ ᱞᱟᱹᱭᱫᱟ, ᱟᱯᱮ ᱠᱚ ᱫᱟᱞ ᱛᱚᱞ ᱯᱮᱭᱟ, ᱱᱚᱝᱠᱟᱱᱟᱜ ᱠᱟᱛᱷᱟ ᱠᱚᱠᱚ ᱞᱟᱹᱭ ᱫᱟᱠᱚ ᱦᱟᱸᱜ, ᱮᱱᱠᱷᱟᱱ ᱩᱱᱠᱩ ᱫᱚ ᱪᱷᱟᱹᱛᱤᱠ ᱠᱟᱱᱟ ᱠᱚ ᱥᱮ ᱥᱟᱱᱛᱟᱲ ᱠᱟᱱᱟ ᱠᱚ? ᱥᱟᱱᱛᱟᱲ ᱫᱚ ᱢᱤᱫᱴᱮᱡ ᱦᱚᱸ ᱵᱟᱝ ᱠᱟᱱᱟ ᱠᱚ, ᱡᱷᱚᱛᱚ ᱪᱷᱟᱹᱛᱤᱠ ᱜᱮ ᱠᱟᱱᱟ ᱠᱚ᱾ ᱟᱨ ᱪᱷᱟᱹᱛᱤᱠ ᱵᱚᱞᱛᱮ ᱟᱞᱮ ᱱᱚᱣᱟ ᱫᱚ ᱵᱟᱝ ᱠᱟᱱᱟ ᱠᱚ, ᱩᱱᱠᱩ ᱫᱚ ᱴᱮᱥᱚᱱ ᱯᱟᱲᱟ ᱨᱮᱱ ᱠᱟᱱᱟ ᱠᱚ᱾ ᱦᱳᱭ, ᱚᱱᱟᱜᱮ ᱦᱟᱸᱜ ᱡᱟᱦᱟᱸ ᱞᱮᱠᱟ, ᱦᱳᱭ, ᱚᱸᱰᱮᱱᱟᱜ ᱦᱟᱸᱜ ᱡᱟᱦᱟᱸ ᱞᱮᱠᱟ ᱥᱤᱪᱩᱭᱮᱥᱚᱱ ᱡᱟᱦᱟᱸ ᱞᱮᱠᱟ ᱛᱟᱦᱮᱸ ᱠᱟᱱᱟ, ᱮᱱᱛᱮ ᱨᱮᱦᱚᱸ ᱡᱩᱫᱤ ᱢᱤᱫ ᱵᱟᱨᱮᱢ ᱫᱮᱠᱷᱟᱣ ᱠᱮᱭᱟ, ᱟᱹᱰᱤᱴᱟᱜ ᱜᱮ ᱦᱟᱸᱜ ᱥᱩᱫᱷᱟᱹᱨ ᱟᱠᱟᱱᱟ᱾ ᱮᱱᱛᱮ ᱨᱮᱦᱚᱸ ᱡᱩᱫᱤ ᱢᱤᱫ ᱵᱟᱨᱮᱢ ᱫᱮᱠᱷᱟᱣ ᱠᱮᱭᱟ, ᱪᱮᱫ ᱞᱮᱠᱟᱱ ᱥᱤᱪᱩᱭᱮᱥᱚᱱ ᱱᱤᱛ ᱫᱷᱟᱹᱵᱤᱡ ᱢᱮᱱᱟᱜᱼᱟ ᱦᱟᱸᱜ᱾ ᱦᱚᱸᱜᱼᱚᱭ ᱟᱞᱮ ᱱᱮ ᱵᱟᱹᱵᱩ ᱱᱤᱛᱚᱜ ᱫᱚ ᱦᱚᱸᱜᱼᱚᱭ ᱱᱚᱣᱟ ᱢᱟᱨᱟᱝ LCD TV ᱛᱟᱦᱮᱸ ᱠᱟᱱᱟ᱾ ᱤᱧᱤᱡ ᱠᱩᱲᱤ ᱜᱤᱫᱽᱨᱟᱹ ᱠᱤᱪᱷᱩ ᱫᱤᱱ, ᱢᱟᱱᱮ ᱦᱚᱸᱜᱼᱚᱭ ᱠᱤᱪᱷᱩ ᱫᱤᱱ ᱦᱩᱭ ᱠᱟᱱᱟ ᱱᱚᱣᱟ ᱨᱮᱱᱟᱜ ᱤᱭᱟᱹ ᱪᱟᱵᱟ ᱟᱠᱟᱫᱟᱭ, ᱮᱢ ᱪᱟᱵᱟ ᱟᱠᱟᱫᱟᱭ ᱯᱚᱭᱥᱟ᱾ ᱦᱚᱸᱜᱼᱚᱭ ᱱᱚᱣᱟ, ᱦᱚᱸᱜᱼᱚᱭ LCD TV ᱦᱚᱸᱜᱼᱚᱭ ᱠᱚ ᱨᱟᱹᱯᱩᱫ ᱠᱟᱫᱟ, ᱠᱩᱴᱟᱹᱢ ᱨᱟᱹᱯᱩᱫ ᱠᱟᱫᱟ ᱠᱚ᱾ ᱦᱚᱸᱜᱼᱚᱭ ᱢᱟᱨᱟᱝ ᱩᱛᱟᱹᱨ LCD TV, ᱦᱚᱸᱜᱼᱚᱭ ᱱᱚᱛᱮ ᱟᱹᱪᱩᱨ ᱢᱮ, ᱚᱱᱟ ᱟᱞᱚ ᱵᱟᱠᱷᱟᱱ ᱵᱟᱝ ᱧᱟᱢᱚᱜ ᱠᱟᱱᱟ ᱛᱚ᱾ ᱦᱚᱸᱜᱼᱚᱭ ᱱᱚᱣᱟ LCD TV ᱛᱟᱦᱮᱸ ᱠᱟᱱᱟ, ᱱᱚᱣᱟ ᱠᱚ ᱨᱟᱹᱯᱩᱫ ᱠᱟᱜ ᱛᱟᱞᱮᱭᱟ᱾ ᱟᱨᱚ ᱢᱤᱫᱴᱮᱡ ᱚᱲᱟᱜ ᱦᱚᱸ TV ᱠᱚ ᱨᱟᱹᱯᱩᱫ ᱠᱟᱫᱟ᱾ ᱦᱚᱸᱜᱼᱚᱭ ᱱᱚᱣᱟ ᱥᱟᱢᱟᱝ ᱥᱮᱫ ᱚᱲᱟᱜ ᱵᱤᱱ ᱧᱮᱞ ᱫᱟ, ᱦᱚᱸᱜᱼᱚ ᱱᱟ ᱚᱲᱟᱜ ᱠᱚ ᱨᱟᱹᱯᱩᱫ ᱠᱟᱜ ᱛᱟᱞᱮᱭᱟ᱾ ᱚᱱᱮ ᱠᱚᱞᱮ ᱤᱭᱟᱹ ᱪᱟᱠᱴᱩ ᱠᱚᱞᱮ ᱮᱢ ᱠᱟᱣᱫᱟ, ᱦᱚᱸᱜᱼᱚ ᱱᱟ ᱫᱮᱣᱟᱞ ᱠᱚᱠᱚ ᱨᱟᱹᱯᱩᱫ ᱠᱟᱜ ᱛᱟᱞᱮᱭᱟ᱾ ᱱᱚᱰᱮ ᱥᱟᱛ ᱟᱴᱴᱤ ᱜᱟᱱ ᱥᱟᱭᱠᱮᱞ ᱛᱟᱦᱮᱸ ᱠᱟᱱ ᱛᱟᱞᱮᱭᱟ, ᱚᱱᱟ ᱥᱟᱭᱠᱮᱞ ᱦᱚᱸᱠᱚ ᱠᱩᱢᱵᱽᱲᱩ ᱟᱠᱟᱫ ᱛᱟᱞᱮᱭᱟ᱾ ᱦᱚᱸᱜᱼᱚᱭ ᱡᱤᱱᱤᱥ ᱯᱚᱛᱨᱚ ᱯᱮ ᱧᱮᱞᱮᱫ ᱛᱟᱞᱮᱭᱟ? ᱟᱪᱪᱷᱟ, ᱠᱮᱢᱮᱨᱟ ᱛᱟᱭᱚᱢ ᱥᱮᱱᱮᱢ ᱟᱹᱪᱩᱨ, ᱦᱮᱸ, ᱧᱮᱞᱚᱜ ᱠᱟᱱᱟ, ᱱᱤᱛ ᱧᱮᱞᱚᱜ ᱠᱟᱱᱟ᱾ ᱦᱚᱸᱜᱼᱚᱭ ᱡᱤᱱᱤᱥ ᱯᱚᱛᱨᱚ ᱦᱚᱸᱜᱼᱚᱭ ᱨᱟᱹᱯᱩᱫ ᱠᱟᱜ ᱛᱟᱞᱮ ᱠᱚ, ᱦᱚᱸᱜᱼᱚᱭ ᱪᱤᱭᱟᱹᱨ ᱠᱚᱠᱚ ᱨᱟᱹᱯᱩᱫ ᱠᱟᱜ ᱛᱟᱞᱮ, ᱦᱚᱸᱜᱼᱚᱭ ᱚᱱᱟ ᱡᱤᱱᱤᱥ ᱯᱚᱛᱨᱚ ᱡᱷᱚᱛᱚ ᱠᱚ ᱪᱟᱯᱟᱫ ᱩᱛᱟᱹᱨ ᱠᱟᱜ ᱛᱟᱞᱮ, ᱚᱱᱮ ᱠᱚ ᱨᱟᱹᱯᱩᱫ ᱪᱟᱵᱟ ᱟᱠᱟᱫ ᱛᱟᱞᱮ᱾ ᱟᱨᱚ ᱚᱲᱟᱜ ᱨᱮᱱᱟᱜ ᱠᱤᱪᱷᱩ ᱥᱟᱢᱟᱱ ᱞᱤᱧ ᱩᱫᱩᱜ ᱟᱵᱤᱱ ᱠᱟᱱᱟ, ᱪᱮᱫᱠᱟ ᱠᱚ ᱨᱟᱯᱟᱜ ᱟᱠᱟᱫ ᱛᱟᱞᱮᱭᱟ᱾ ᱦᱚᱸᱜᱼᱚᱭ ᱞᱩᱜᱽᱲᱤ ᱞᱟᱯᱚ ᱠᱚ ᱦᱚᱸᱜᱼᱚ ᱱᱚᱝᱠᱟ ᱠᱚ, ᱦᱚᱸᱜᱼᱚᱭ ᱱᱚᱣᱟ ᱫᱚ LCD TV, ᱚᱱᱟ ᱢᱟᱨᱟᱝ ᱴᱤᱵᱷᱤ ᱨᱮᱱᱟᱜ ᱚᱱᱟ ᱤᱭᱟᱹ ᱠᱚ ᱛᱟᱦᱮᱸ ᱠᱟᱱᱟ, ᱚᱱᱟ ᱯᱤᱠᱪᱟᱨ ᱠᱚ ᱦᱚᱸ᱾ ᱟᱨ ᱚᱱᱟ ᱟᱨ ᱢᱤᱫᱴᱟᱝ ᱴᱤᱵᱷᱤ ᱚᱠᱟ ᱴᱷᱮᱱ ᱫᱚᱦᱚ ᱠᱮᱫᱟ? ᱦᱚᱸᱜᱼᱚᱭ ᱚᱱᱟ ᱠᱚ, ᱦᱚᱸᱜᱼᱚᱭ ᱱᱚᱝᱠᱟ ᱠᱚ ᱨᱟᱹᱯᱩᱫ ᱟᱠᱟᱫ ᱛᱟᱞᱮ᱾ ᱦᱚᱸᱜᱼᱚᱭ ᱱᱚᱝᱠᱟ ᱥᱮᱸᱜᱮᱞ ᱠᱚ ᱫᱷᱚᱨᱟᱣ ᱟᱠᱟᱫ ᱛᱟᱞᱮ᱾ ᱦᱚᱸᱜᱼᱚᱭ ᱵᱟᱹᱵᱩᱣᱟᱜ ᱠᱷᱟᱛᱟ ᱠᱚ, ᱵᱳᱭ ᱠᱚ, ᱚᱱᱮ, ᱦᱚᱸᱜᱼᱚᱭ, ᱚᱱᱮ ᱵᱟᱹᱵᱩᱣᱟᱜ ᱠᱷᱟᱛᱟ, ᱵᱳᱭ᱾ ᱟᱪᱪᱷᱟ, ᱦᱚᱸᱜᱼᱚᱭ ᱱᱚᱰᱮ ᱡᱟᱣᱨᱟ ᱠᱟᱫᱟᱞᱮ, ᱚᱱᱮ, ᱦᱚᱸᱜᱼᱚᱭ ᱱᱚᱝᱠᱟ ᱠᱚ ᱨᱟᱯᱟᱜ ᱠᱟᱜ ᱛᱟᱞᱮ ᱡᱷᱚᱛᱚ᱾ ᱦᱳᱢ ᱛᱷᱤᱭᱮᱴᱟᱨ ᱵᱷᱟᱝᱜᱟᱴᱟ ᱥᱮ ᱜᱷᱚᱨᱮ ᱞᱮᱜᱮ ᱥᱮ ᱵᱟᱵᱟ᱾ ᱦᱚᱸᱜᱼᱚᱭ ᱱᱚᱣᱟ ᱠᱚ, ᱦᱚᱸᱜᱼᱚᱭ ᱵᱟᱹᱵᱩᱣᱟᱜ ᱚᱱᱟ ᱤᱥᱠᱩᱞ ᱵᱳᱭ, ᱵᱮᱜᱽ ᱠᱚᱠᱚ ᱨᱟᱹᱯᱩᱫ ᱠᱟᱫᱟ᱾ ᱟᱪᱪᱷᱟ, ᱟᱨᱦᱚᱸ ᱚᱲᱟᱜ ᱠᱤᱪᱷᱩ ᱞᱤᱧ ᱩᱫᱩᱜ ᱟᱵᱤᱱ ᱠᱟᱱᱟ᱾ ᱦᱚᱸᱜᱼᱚᱭ ᱱᱚᱛᱮ ᱫᱚ ᱟᱞᱮᱭᱟᱜ ᱵᱷᱟᱜᱮ ᱵᱷᱟᱜᱮ ᱞᱮᱯ ᱯᱟᱞᱤᱥ ᱤᱭᱟᱹ ᱛᱟᱦᱮᱸ ᱠᱟᱱᱟ, ᱟᱞᱮᱭᱟᱜ ᱵᱟᱞᱟ ᱤᱭᱟᱹ ᱠᱚ ᱛᱟᱦᱮᱸ ᱠᱟᱱᱟ᱾ ᱱᱚᱜᱼᱚᱭ ᱱᱚᱣᱟ ᱱᱟᱣᱟᱱᱟᱜ ᱟᱞᱢᱟᱨᱤ ᱠᱷᱚᱱ ᱠᱚ ᱩᱰᱩᱝ ᱠᱟᱫᱟ, ᱱᱚᱣᱟ ᱫᱚ ᱱᱟᱣᱟ ᱜᱮ ᱛᱟᱦᱮᱸ ᱠᱟᱱᱟ᱾ ᱟᱫᱚ ᱱᱩᱠᱩ ᱥᱮᱛᱟ ᱵᱩᱥᱟᱹᱜ ᱨᱟᱵᱟᱝ ᱮᱫ ᱠᱚ ᱛᱮᱞᱤᱧ ᱛᱟᱥᱮ ᱮᱢ ᱠᱟᱜ ᱠᱚᱣᱟ᱾ ᱱᱚᱜᱼᱚᱭ ᱱᱚᱣᱟ ᱠᱚᱫᱚ ᱟᱞᱮ ᱮᱠᱷᱮᱱ ᱱᱟᱣᱟ ᱱᱟᱣᱟ ᱡᱤᱱᱤᱥ ᱜᱮ ᱛᱟᱦᱮᱸ ᱠᱟᱱᱟ ᱱᱚᱣᱟ ᱠᱚᱫᱚ᱾ ᱱᱚᱜᱼᱚᱭ ᱚᱱᱟ ᱠᱚᱫᱚ ᱡᱷᱚᱛᱚ ᱠᱚ ᱨᱟᱹᱯᱩᱫ ᱠᱟᱜ ᱛᱟᱞᱮᱭᱟ, ᱱᱚᱣᱟ ᱥᱮᱸᱜᱮᱞ ᱠᱚ ᱫᱷᱚᱨᱟᱣ ᱠᱟᱣᱫᱟ᱾ ᱟᱨ ᱱᱚᱜᱼᱚᱭ ᱱᱚᱣᱟ ᱠᱚ, ᱱᱚᱜᱼᱚᱭ ᱱᱚᱣᱟ ᱱᱟᱣᱟ ᱢᱟᱫᱩᱨ ᱠᱚ ᱟᱬᱜᱚ ᱠᱟᱫᱟ ᱡᱷᱚᱛᱚ᱾ ᱟᱨ ᱟᱨᱦᱚᱸ ᱱᱚᱜᱼᱚᱭ ᱧᱮᱞ ᱵᱤᱱ, ᱯᱟᱞᱚᱝᱠᱷᱚ, ᱚᱲᱟᱜ ᱨᱮᱱᱟᱜ ᱯᱟᱞᱚᱝᱠᱷᱚ ᱧᱮᱞ ᱛᱟᱞᱮ ᱯᱮ ᱪᱮᱫ ᱞᱮᱠᱟ ᱠᱟᱫᱟ ᱠᱚ᱾ ᱱᱚᱜᱼᱚᱭ ᱵᱟᱥᱚᱱ ᱯᱚᱛᱨᱚ ᱧᱮᱞ ᱵᱤᱱ, ᱱᱚᱜᱼᱚᱭ ᱱᱚᱣᱟ ᱪᱤᱠᱟᱹ ᱠᱟᱫᱟ ᱠᱚ᱾ ᱚᱱᱟ ᱠᱚᱲᱦᱟ ᱛᱟᱹᱯᱤᱧ ᱨᱟᱹᱯᱩᱫ ᱠᱟᱫᱟ ᱠᱚ, ᱵᱟᱹᱪᱩᱜᱼᱟ ᱪᱮᱫ ᱦᱚᱸ ᱡᱤᱱᱤᱥ ᱫᱚ, ᱡᱷᱚᱛᱚ ᱠᱚ ᱪᱟᱵᱟ ᱟᱠᱟᱫ ᱛᱟᱞᱮ᱾ ᱱᱚᱜᱼᱚᱭ ᱰᱮᱠᱪᱤ ᱠᱚ, ᱱᱚᱣᱟ ᱠᱚᱠᱚ ᱪᱚᱯᱲᱟ ᱪᱟᱵᱟ ᱟᱠᱟᱫᱟ᱾ ᱟᱞᱩᱴᱟ ᱪᱷᱟᱞᱟ, ᱟᱞᱩ ᱪᱷᱟᱞᱟ᱾ ᱦᱳᱭ, ᱱᱚᱣᱟ ᱪᱟᱵᱟ ᱟᱠᱟᱫᱟ᱾ ᱱᱚᱰᱮ ᱴᱤᱵᱷᱤ ᱛᱟᱦᱮᱸ ᱠᱟᱱᱟ, ᱱᱚᱣᱟ ᱫᱚ ᱪᱟᱵᱟ ᱟᱠᱟᱫ ᱛᱟᱞᱮᱭᱟ᱾ ᱱᱚᱜᱼᱚᱭ ᱵᱤᱪᱷᱱᱟᱹ ᱯᱚᱛᱨᱚ, ᱱᱚᱜᱼᱚᱭ ᱱᱚᱝᱠᱟ ᱠᱚ ᱧᱮᱞ ᱠᱟᱫᱟ᱾ ᱱᱚᱜᱼᱚᱭ ᱡᱤᱱᱤᱥ ᱯᱚᱛᱨᱚ᱾ ᱱᱚᱜᱼᱚᱭ ᱵᱟᱹᱵᱩᱣᱟᱜ ᱫᱟᱢᱤ ᱜᱷᱚᱲᱤ, ᱱᱚᱜᱼᱚᱭ ᱱᱚᱣᱟ ᱫᱟᱢᱤ ᱜᱷᱚᱲᱤ ᱠᱤᱨᱤᱧ ᱠᱟᱛᱮ ᱢᱤᱫ ᱪᱟᱸᱫᱚ ᱦᱚᱸ ᱵᱟᱭ ᱵᱮᱵᱚᱦᱟᱨ ᱠᱟᱫᱟ᱾ ᱱᱚᱜᱼᱚᱭ ᱱᱚᱣᱟ ᱜᱷᱚᱲᱤ ᱦᱚᱸ ᱚᱱᱠᱟ ᱠᱷᱟᱛᱨᱟ ᱠᱟᱛᱮ ᱠᱚ ᱨᱟᱹᱯᱩᱫ ᱠᱟᱫ ᱛᱟᱭᱟ᱾ ᱟᱪᱪᱷᱟ, ᱮᱵᱟᱨ ᱟᱨ ᱢᱤᱫᱴᱟᱝ ᱨᱩᱢ ᱞᱤᱧ ᱤᱫᱤ ᱵᱤᱱᱟ᱾ ᱮ ᱜᱷᱚᱨᱮ ᱞᱟᱭᱤᱴ ᱡᱚᱞᱥᱮ, ᱮ ᱜᱷᱚᱨᱮ ᱞᱟᱭᱤᱴ ᱰᱤᱥᱴᱟᱵ ᱠᱟᱱᱟ᱾ ᱱᱚᱣᱟ ᱚᱲᱟᱜ ᱨᱮ ᱠᱟᱹᱡ ᱞᱟᱭᱤᱴ ᱰᱤᱥᱴᱟᱵᱚᱜ ᱠᱟᱱᱟ, ᱛᱚ ᱢᱳᱵᱟᱭᱤᱞ ᱴᱟ ᱪᱟᱞᱟᱣ ᱛᱚ᱾ ᱱᱚᱣᱟ ᱚᱲᱟᱜ ᱨᱮᱱᱟᱜ ᱞᱟᱭᱤᱴ ᱴᱟᱜ ᱰᱤᱥᱴᱟᱵᱚᱜ ᱠᱟᱱᱟ᱾ ᱯᱷᱨᱤᱡᱽ ᱠᱚᱠᱚ ᱨᱟᱹᱯᱩᱫ ᱪᱟᱵᱟ ᱟᱠᱟᱫ ᱛᱟᱞᱮ, ᱯᱷᱨᱤᱡᱽ ᱫᱚ ᱪᱮᱫ ᱦᱚᱸ ᱵᱟᱹᱱᱩᱜᱼᱟ᱾ ᱱᱚᱜᱼᱚᱭ ᱰᱮᱠᱪᱤ ᱠᱚ ᱱᱚᱜᱼᱚᱭ ᱠᱚ ᱛᱮᱵᱽᱨᱟ ᱠᱟᱛᱮ, ᱱᱚᱣᱟ ᱨᱮ ᱫᱟᱠᱟ ᱞᱮ ᱤᱥᱤᱱ ᱞᱮᱫ ᱛᱟᱦᱮᱸᱫ, ᱚᱱᱟ ᱰᱤᱥ ᱨᱮ, ᱚᱱᱟ ᱰᱤᱥ ᱱᱚᱝᱠᱟ ᱟᱠᱟᱫ ᱛᱟᱞᱮ, ᱢᱟᱱᱮ ᱡᱤᱱᱤᱥ ᱥᱟᱢᱟᱱ ᱫᱚ ᱪᱮᱫ ᱦᱚᱸ ᱵᱟᱹᱪᱩᱜ ᱛᱟᱞᱮ, ᱡᱷᱚᱛᱚ ᱠᱚ ᱞᱩᱴᱯᱟᱴ ᱤᱫᱤ ᱠᱟᱫᱟ᱾ ᱚᱲᱟᱜ ᱦᱚᱸ ᱱᱩᱱ ᱢᱟᱨᱟᱝ ᱚᱲᱟᱜ ᱯᱷᱟᱸᱠᱟ, ᱱᱚᱣᱟ ᱡᱤᱱᱤᱥ ᱯᱮᱨᱮᱡ ᱪᱟᱵᱟ ᱞᱮᱱ ᱛᱟᱦᱮᱸᱫ, ᱢᱤᱫᱴᱮᱡ ᱦᱚᱸ ᱡᱤᱱᱤᱥ ᱫᱚ ᱵᱟᱹᱪᱩᱜ ᱛᱟᱞᱮᱭᱟ᱾ ᱮ ᱜᱷᱚᱨᱴᱟ ᱞᱟᱭᱤᱴ ᱡᱚᱞ, ᱮ ᱜᱷᱚᱨᱴᱟ᱾ ᱱᱚᱜᱼᱚᱭ ᱱᱚᱣᱟ ᱚᱲᱟᱜ ᱨᱮ ᱧᱮᱞ ᱫᱟᱵᱤᱱ, ᱱᱚᱜᱼᱚᱭ ᱱᱚᱣᱟ ᱱᱩᱱ ᱢᱟᱨᱟᱝ ᱚᱲᱟᱜ ᱮᱠᱫᱚᱢ ᱯᱩᱨᱟᱹ ᱯᱷᱟᱸᱠᱟ᱾ ᱚᱲᱟᱜ ᱨᱮ ᱡᱤᱱᱤᱥ ᱯᱮᱨᱮᱡ ᱛᱟᱦᱮᱸ ᱠᱟᱱ ᱛᱟᱞᱮᱭᱟ᱾ ᱱᱚᱜᱼᱚᱭ ᱱᱚᱣᱟ ᱠᱚᱠᱚ ᱡᱷᱚᱛᱚ ᱠᱚ ᱪᱟᱵᱟ ᱟᱠᱟᱫᱟ᱾ ᱵᱟᱥᱚᱱ ᱢᱟᱥᱚᱱ᱾ ᱱᱚᱜᱼᱚᱭ ᱵᱟᱥᱚᱱ ᱢᱟᱥᱚᱱ ᱡᱷᱚᱛᱚ ᱨᱟᱹᱯᱩᱫ ᱪᱟᱵᱟ ᱟᱠᱟᱫᱟ ᱠᱚ᱾ ᱱᱚᱜᱼᱚᱭ ᱨᱩᱜᱤ ᱨᱟᱹᱯᱩᱫ, ᱚᱱᱟ ᱠᱚᱫᱚ ᱥᱮᱸᱜᱮᱞ ᱠᱚ ᱫᱷᱚᱨᱟᱣ ᱠᱟᱫᱟ᱾ ᱟᱨ ᱠᱤᱪᱷᱩ ᱫᱚ ᱱᱚᱜᱼᱚᱭ ᱥᱮᱸᱜᱮᱞ ᱠᱚ ᱠᱚᱨᱮ ᱠᱤᱪᱷᱩ ᱫᱚ ᱵᱷᱟᱜᱮ, ᱠᱤᱪᱷᱩ ᱫᱚ ᱢᱟᱱᱮ ᱫᱟᱜ ᱟᱠᱟᱱᱟ, ᱟᱫᱚ ᱚᱱᱟ ᱵᱟᱪᱷᱟ ᱵᱟᱪᱷᱟ ᱛᱮᱞᱤᱧ ᱤᱭᱟᱹ ᱡᱟᱣᱨᱟ ᱠᱟᱫᱟ, ᱥᱚᱨᱟ ᱡᱟᱣᱨᱟ ᱠᱟᱫᱟ᱾ এদিকে লাইটটা দেখেন, এদিকে। ᱚᱱᱮ, ᱱᱚᱜᱼᱚ ᱱᱚᱝᱠᱟ ᱠᱟᱫᱟ ᱠᱚ᱾ ᱚᱱᱮ, ᱡᱷᱚᱛᱚ ᱠᱚ ᱨᱟᱹᱯᱩᱫ ᱪᱟᱠᱲᱟ ᱪᱩᱠᱲᱟᱹ ᱪᱟᱵᱟ ᱟᱠᱟᱫ ᱛᱟᱞᱮᱭᱟ᱾ ᱟᱨᱦᱚᱸ ᱚᱱᱟ ᱯᱷᱨᱤᱡᱽ ᱦᱚᱸᱠᱚ ᱨᱟᱹᱯᱩᱫ ᱠᱟᱫᱟ, ᱚᱱᱟ ᱯᱷᱨᱤᱡᱽ ᱨᱮᱦᱚᱸ ᱪᱮᱫ ᱦᱚᱸ ᱵᱟᱹᱱᱩᱜᱼᱟ᱾ ᱱᱚᱣᱟ ᱠᱚᱫᱚ ᱟᱹᱞᱤᱧ ᱦᱟᱞᱟᱝ ᱜᱩᱪᱷᱟᱹᱣ ᱠᱟᱛᱮ ᱞᱤᱧ ᱵᱟᱭ ᱠᱟᱫᱟ᱾ ᱚᱱᱟ ᱯᱷᱨᱤᱡᱽ ᱨᱮ ᱪᱮᱫ ᱦᱚᱸ ᱵᱟᱹᱪᱩᱜᱼᱟ, ᱯᱷᱨᱤᱡᱽ ᱠᱚ ᱨᱟᱹᱯᱩᱫ ᱪᱟᱠᱲᱟ ᱪᱩᱠᱲᱟᱹ ᱪᱟᱵᱟ ᱠᱟᱫᱟ᱾ ᱱᱚᱣᱟ ᱠᱚᱫᱚ ᱟᱹᱞᱤᱧ ᱦᱟᱞᱟᱝ ᱜᱩᱪᱷᱟᱹᱣ ᱠᱟᱛᱮ ᱜᱚᱴᱟ ᱠᱚ ᱪᱷᱤᱴᱤ ᱵᱤᱴᱤ ᱞᱮᱫᱟ᱾ ᱱᱚᱣᱟ ᱠᱚᱫᱚ ᱦᱟᱞᱟᱝ ᱜᱩᱪᱷᱟᱹᱣ ᱠᱟᱛᱮ ᱡᱟᱦᱟᱸ ᱫᱚ ᱥᱟᱡᱟᱣ ᱠᱟᱛᱮ ᱞᱤᱧ ᱫᱚᱦᱚ ᱠᱟᱫᱟ᱾ ᱯᱷᱨᱤᱡᱽ ᱫᱚ ᱠᱷᱟᱨᱟᱯ ᱠᱟᱫ ᱛᱟᱞᱮᱭᱟ, ᱯᱷᱨᱤᱡᱽ ᱫᱚ ᱮᱠᱫᱚᱢ ᱨᱟᱹᱯᱩᱫ ᱪᱟᱵᱟ᱾ ᱱᱚᱣᱟ ᱯᱷᱨᱤᱡᱽ ᱫᱚ ᱟᱫᱚ ᱵᱟᱝ ᱪᱟᱞᱟᱜᱼᱟ᱾ ᱟᱨ ᱚᱱᱮ ᱡᱤᱱᱤᱥ ᱠᱚᱠᱚ ᱨᱟᱹᱯᱩᱫ ᱠᱟᱫ ᱛᱟᱞᱮ᱾ ᱟᱨ ᱟᱞᱢᱟᱨᱤ ᱴᱟ ᱫᱮᱠᱷᱟᱱ, ᱟᱞᱢᱟᱨᱤ ᱨᱮ ᱦᱚᱸᱜᱼᱚᱭ ᱟᱞᱢᱟᱨᱤ ᱪᱟᱨ ᱠᱟᱛᱮ ᱠᱚ ᱨᱟᱹᱯᱩᱫ ᱠᱟᱫᱟ᱾ ᱦᱚᱸᱜᱼᱚᱭ ᱧᱮᱞ ᱵᱤᱱ, ᱵᱟᱝ ᱞᱟᱜᱟᱜ ᱠᱟᱱᱟ, ᱦᱚᱸᱜᱼᱚᱭ ᱵᱟᱝ ᱯᱷᱤᱴᱤᱝᱚᱜ ᱠᱟᱱᱟ ᱟᱞᱢᱟᱨᱤ᱾ ᱚᱱᱟ ᱞᱚᱠ ᱦᱚᱸ ᱟᱫᱚ ᱵᱟᱝ ᱤᱭᱟᱹ ᱩᱰᱩᱠᱚᱜ, ᱚᱱᱟ ᱞᱚᱠ ᱦᱚᱸᱠᱚ ᱠᱷᱟᱨᱟᱯ ᱠᱟᱫᱟ᱾ ᱦᱚᱸᱜᱼᱚᱭ ᱚᱱᱟ ᱞᱚᱠ ᱦᱚᱸᱠᱚ ᱠᱷᱟᱨᱟᱯ ᱠᱟᱫᱟ᱾ ᱟᱪᱪᱷᱟ, ᱟᱞᱢᱟᱨᱤ ᱮᱠᱫᱚᱢ, ᱟᱞᱢᱟᱨᱤ ᱨᱮ ᱪᱮᱫ ᱦᱚᱸ ᱡᱤᱱᱤᱥ ᱡᱟ ᱛᱟᱦᱮᱸ ᱠᱟᱱᱟ ᱡᱷᱚᱛᱚ ᱠᱚ ᱤᱫᱤ ᱪᱟᱵᱟ ᱠᱟᱫᱟ, ᱴᱟᱠᱟ ᱯᱚᱭᱥᱟ ᱡᱟ ᱛᱟᱦᱮᱸ ᱠᱟᱱᱟ ᱡᱷᱚᱛᱚ ᱠᱚ ᱤᱫᱤ ᱪᱟᱵᱟ ᱠᱟᱫᱟ᱾ ᱯᱩᱨᱟᱹ ᱟᱞᱢᱟᱨᱤ ᱠᱚ ᱯᱷᱟᱸᱠᱟ ᱠᱟᱫᱟ᱾ ᱱᱚᱣᱟ ᱟᱞᱢᱟᱨᱤ ᱨᱮ ᱯᱨᱚᱛᱛᱮᱠᱴᱟ ᱡᱟᱭᱜᱟ ᱨᱮ ᱡᱤᱱᱤᱥ ᱛᱮ ᱯᱮᱨᱮᱡ ᱪᱟᱵᱟ ᱞᱮᱱ ᱛᱟᱦᱮᱸᱫ᱾ ᱞᱩᱜᱽᱲᱤ ᱞᱟᱯᱚ ᱛᱷᱮᱠᱮ ᱛᱮ ᱟᱨ ᱡᱤᱱᱤᱥ ᱯᱚᱛᱨᱚ ᱤᱫᱤ ᱜᱮᱞᱮ ᱮᱴᱟᱜ ᱠᱷᱟᱱ ᱡᱤᱱᱤᱥ ᱯᱚᱛᱨᱚ ᱛᱷᱮᱠᱮ ᱛᱮ ᱟᱹᱰᱤ ᱠᱤᱪᱷᱩ ᱪᱮᱫ ᱦᱚᱸ ᱵᱟᱹᱱᱩᱜᱼᱟ᱾ ᱱᱚᱣᱟ ᱟᱞᱢᱟᱨᱤ ᱮᱠᱫᱚᱢ ᱯᱷᱟᱸᱠᱟ᱾ ᱴᱷᱤᱠ ᱜᱮᱭᱟ᱾ ᱟᱪᱪᱷᱟ, ᱟᱨᱚ ᱞᱤᱧ ᱩᱫᱩᱜ ᱟᱵᱤᱱ ᱠᱟᱱᱟ᱾ ᱱᱚᱰᱮ, ᱱᱚᱜᱼᱚᱭ ᱱᱚᱰᱮ ᱜᱮᱥ ᱛᱟᱦᱮᱸ ᱠᱟᱱ ᱛᱟᱞᱮ, ᱜᱮᱥ ᱠᱚᱦᱚᱸ ᱠᱚ ᱨᱟᱹᱯᱩᱫ ᱪᱟᱵᱟ ᱟᱠᱟᱫ ᱛᱟᱞᱮ, ᱪᱮᱫ ᱦᱚᱸ ᱵᱟᱹᱱᱩᱜᱼᱟ᱾ ᱚᱱᱟ ᱚᱲᱟᱜ ᱮᱠᱫᱚᱢ ᱯᱩᱨᱟᱹ ᱚᱲᱟᱜ ᱜᱮ ᱯᱷᱟᱸᱠᱟ᱾ ᱦᱳᱭ, ᱯᱩᱨᱟᱹ ᱚᱲᱟᱜ ᱯᱷᱟᱸᱠᱟ᱾ ᱱᱤᱱ ᱢᱟᱨᱟᱝ ᱚᱲᱟᱜ ᱨᱮ ᱱᱩᱱᱟᱹᱜ ᱡᱤᱱᱤᱥ ᱛᱟᱦᱮᱸ ᱠᱟᱱᱟ ᱯᱮᱨᱮᱡ, ᱮᱠᱫᱚᱢ ᱯᱷᱟᱸᱠᱟ᱾ ᱟᱪᱪᱷᱟ, ᱱᱚᱜᱼᱚᱭ ᱱᱚᱣᱟ ᱠᱚ ᱪᱟᱵᱟ ᱠᱟᱛᱮ ᱥᱮ ᱵᱟᱥᱚᱱ ᱫᱚ ᱢᱤᱫᱴᱟᱝ ᱦᱚᱸ ᱵᱟᱹᱱᱩᱜ ᱛᱟᱞᱮ, ᱡᱷᱚᱛᱚ ᱠᱚ ᱤᱫᱤ ᱪᱟᱵᱟ ᱠᱟᱫᱟ᱾ ᱪᱮᱫ ᱨᱮᱞᱮ ᱡᱚᱢᱟ ᱤᱱᱟᱹ ᱴᱷᱤᱠᱟᱹ ᱵᱟᱹᱱᱩᱜ ᱛᱟᱞᱮ᱾ ᱦᱚᱸᱜᱼᱚᱭ ᱛᱤᱱᱟᱹᱜ ᱡᱤᱱᱤᱥ ᱠᱚ ᱨᱟᱹᱯᱩᱫ ᱟᱠᱟᱫ ᱛᱟᱞᱮᱭᱟ᱾ ᱱᱚᱣᱟ ᱠᱚᱫᱚ ᱨᱟᱹᱯᱩᱫ ᱟᱠᱟᱫ ᱛᱮᱠᱚ, ᱱᱚᱣᱟ ᱫᱚ ᱥᱮᱸᱜᱮᱞ ᱠᱚ ᱫᱷᱚᱨᱟᱣ ᱟᱠᱟᱫ ᱛᱮ, ᱱᱚᱣᱟ ᱡᱤᱱᱤᱥ ᱠᱚᱫᱚ, ᱚᱱᱟ ᱠᱚᱫᱚ ᱵᱟᱠᱚ, ᱱᱚᱜᱼᱚ ᱱᱟ ᱦᱚᱸ ᱱᱟᱣᱟ, ᱮᱠᱫᱚᱢ ᱱᱟᱣᱟ, ᱱᱚᱣᱟ ᱮᱠᱫᱚᱢ ᱱᱚᱣᱟ ᱱᱟᱣᱟᱱᱟᱜ ᱛᱟᱦᱮᱸ ᱠᱟᱱᱟ ᱟᱞᱢᱟᱨᱤ ᱨᱮ᱾ ᱱᱚᱣᱟ ᱠᱚ ᱩᱰᱩᱝ ᱠᱟᱫᱟ᱾ ᱱᱚᱣᱟ ᱨᱮᱱᱟᱜ ᱯᱮᱴᱤ ᱮᱠᱷᱚᱱᱳ ᱦᱮᱱᱟᱜ ᱜᱮᱭᱟ᱾ ᱵᱟᱹᱵᱩ, ᱯᱮᱴᱤᱴᱟ ᱵᱟᱨ ᱠᱚᱨ᱾ ᱚᱱᱟ ᱫᱚ ᱮᱠᱫᱚᱢ ᱱᱟᱣᱟ᱾ ᱱᱚᱣᱟ ᱢᱮᱥᱤᱱ ᱴᱟᱜ ᱫᱚ ᱮᱠᱫᱚᱢ ᱱᱟᱣᱟ ᱛᱟᱦᱮᱸ ᱠᱟᱱ ᱛᱟᱞᱮᱭᱟ, ᱮᱠᱫᱚᱢ ᱱᱟᱣᱟ᱾ ᱮᱠᱫᱚᱢ, ᱢᱟᱱᱮ, ᱵᱮᱵᱚᱦᱟᱨ ᱜᱮ ᱵᱟᱞᱮ ᱵᱮᱵᱚᱦᱟᱨ ᱠᱟᱫᱟ ᱱᱚᱣᱟ ᱠᱚᱫᱚ᱾ ᱚᱱᱟ ᱴᱤᱵᱷᱤ ᱦᱚᱸ ᱟᱞᱮ ᱱᱟᱣᱟ᱾ ᱦᱚᱸᱜᱼᱚᱭ ᱢᱤᱫᱴᱮᱡ ᱴᱤᱵᱷᱤ᱾ ᱱᱚᱣᱟ ᱴᱤᱵᱷᱤ ᱦᱚᱸ ᱱᱚᱣᱟ ᱨᱩᱢ ᱨᱮ ᱛᱟᱦᱮᱸ ᱠᱟᱱᱟ᱾ ᱦᱚᱸᱜᱼᱚ ᱱᱟ, ᱱᱚᱣᱟ ᱦᱚᱸᱠᱚ ᱨᱟᱹᱯᱩᱫ ᱟᱠᱟᱫ ᱛᱟᱞᱮᱭᱟ᱾ ᱱᱚᱣᱟ ᱴᱤᱵᱷᱤ ᱦᱚᱸᱠᱚ ᱨᱟᱹᱯᱩᱫ ᱟᱠᱟᱫᱟ᱾ ᱟᱪᱪᱷᱟ, ᱟᱨᱚ ᱞᱤᱧ ᱩᱫᱩᱜ ᱮᱫᱟ ᱚᱱᱟ ᱚᱲᱟᱜ᱾ ᱱᱤᱭᱟᱹ ᱚᱲᱟᱜ ᱧᱩᱛ ᱜᱮ, ᱢᱳᱵᱟᱭᱤᱞ ᱴᱟ ᱡᱟᱞᱟᱣ ᱛᱚ᱾ ᱜᱩᱞᱩ, ᱴᱚᱨᱪ ᱴᱟ ᱟᱱ ᱛᱚ᱾ ᱮ, ᱴᱚᱨᱪ ᱮᱢ ᱟᱹᱜᱩ ᱠᱟᱫᱟ? ᱚᱱᱟ ᱚᱲᱟᱜ ᱨᱮᱦᱚᱸ ᱧᱮᱞ ᱵᱤᱱ, ᱦᱚᱸᱜᱼᱚᱭ ᱱᱚᱛᱮ ᱫᱮᱠᱷᱟ, ᱦᱚᱸᱜᱼᱚᱭ ᱱᱚᱣᱟ ᱠᱚᱫᱚᱧ ᱦᱟᱞᱟᱝ ᱜᱩᱪᱷᱟᱹᱣ ᱠᱟᱫᱟ, ᱡᱚᱛᱚ ᱠᱚ ᱨᱟᱹᱯᱩᱫ ᱪᱟᱵᱟ ᱟᱠᱟᱫ ᱛᱟᱞᱮᱭᱟ, ᱪᱮᱫ ᱦᱚᱸ ᱵᱟᱹᱱᱩᱜᱼᱟ᱾ ᱦᱚᱸᱜᱼᱚᱭ, ᱦᱚᱸᱜᱼᱚ ᱱᱟ ᱪᱮᱛᱟᱱ ᱥᱮᱫ ᱫᱮᱠᱷᱟ, ᱦᱚᱸᱜᱼᱚᱭ ᱱᱚᱣᱟ ᱯᱮᱱᱴ ᱡᱟᱢᱟ ᱠᱚ ᱟᱨ ᱱᱟᱣᱟᱱᱟᱜ ᱛᱟᱦᱮᱸ ᱠᱟᱱᱟ, ᱮᱠᱫᱚᱢ ᱱᱟᱣᱟ᱾ ᱱᱚᱣᱟ ᱫᱚ ᱢᱤᱫ ᱫᱤᱱ, ᱢᱤᱫ ᱵᱮᱲᱟ ᱦᱚᱸ ᱵᱟᱭ ᱵᱮᱵᱚᱦᱟᱨ ᱠᱟᱫᱟ ᱵᱟᱹᱵᱩ᱾ ᱱᱚᱣᱟ ᱠᱚ ᱥᱮᱸᱜᱮᱞ ᱠᱚ ᱫᱷᱚᱨᱟᱣ ᱠᱟᱫᱟ, ᱦᱚᱸ᱾ ᱚᱱᱮ ᱥᱮᱸᱜᱮᱞ ᱠᱚ ᱫᱷᱚᱨᱟᱣ ᱠᱟᱫᱟ, ᱢᱤᱫ ᱵᱮᱲᱟ ᱦᱚᱸ ᱵᱟᱭ ᱵᱮᱵᱚᱦᱟᱨ ᱠᱟᱫᱟ᱾ ᱮᱠᱷᱮᱱ ᱱᱟᱣᱟ ᱱᱟᱣᱟ ᱡᱟᱢᱟ ᱯᱮᱱᱴ᱾ ᱦᱚᱸᱜᱼᱚᱭ ᱩᱯᱚᱨᱴᱟ ᱛᱟᱛᱮ ᱫᱮᱠᱷᱟ ᱟᱞᱮ ᱫᱚ᱾ ᱦᱚᱸᱜᱼᱚᱭ ᱧᱮᱞ ᱵᱤᱱ, ᱱᱚᱣᱟ ᱠᱚᱨᱮ ᱥᱮᱸᱜᱮᱞ ᱠᱚ ᱫᱷᱚᱨᱟᱣ ᱠᱟᱫᱟ, ᱦᱚᱸᱜᱼᱚᱭ ᱱᱚᱣᱟ ᱠᱚᱨᱮ᱾ ᱦᱚᱸᱜᱼᱚᱭ, ᱟᱪᱪᱷᱟ, ᱦᱚᱸᱜᱼᱚ ᱱᱟ ᱠᱚ ᱡᱷᱚᱛᱚ ᱠᱚ ᱨᱟᱹᱯᱩᱫ ᱪᱟᱵᱟ ᱟᱠᱟᱫ ᱛᱟᱞᱮ᱾ ᱟᱨ ᱦᱚᱸᱜᱼᱚᱭ ᱪᱮᱫ ᱦᱚᱸ ᱵᱟᱠᱚ ᱫᱚᱦᱚ ᱟᱠᱟᱫ ᱛᱟᱞᱮ, ᱜᱚᱴᱟ ᱚᱲᱟᱜ ᱨᱟᱹᱯᱩᱫ ᱪᱟᱵᱟ, ᱢᱤᱫᱴᱮᱱ ᱦᱚᱸ ᱡᱤᱱᱤᱥ ᱜᱮ ᱵᱟᱹᱱᱩᱜᱼᱟ ᱱᱚᱣᱟ ᱚᱲᱟᱜ ᱨᱮ᱾ ᱱᱤᱭᱟᱹ ᱯᱮᱭᱟ ᱚᱲᱟᱜ ᱨᱮ ᱯᱮᱭᱟ ᱨᱩᱢ, ᱱᱚᱣᱟ ᱰᱨᱮᱥᱤᱝ ᱴᱮᱵᱤᱞ, ᱱᱚᱣᱟ ᱰᱨᱮᱥᱤᱝ ᱴᱮᱵᱤᱞ ᱦᱚᱸ ᱨᱟᱹᱯᱩᱫ ᱪᱟᱵᱟ ᱟᱠᱟᱫ ᱛᱟᱞᱮ᱾ ᱪᱮᱫ ᱦᱚᱸ ᱵᱟᱠᱚ ᱫᱚᱦᱚ ᱟᱠᱟᱫ ᱛᱟᱞᱮ᱾ ᱟᱨ ᱢᱤᱫᱴᱮᱱ ᱡᱤᱱᱤᱥ ᱡᱮ ᱛᱟᱦᱮᱱ ᱛᱟᱞᱮ ᱚᱲᱟᱜ ᱨᱮ, ᱪᱮᱫ ᱦᱚᱸ ᱵᱟᱹᱱᱩᱜ ᱛᱟᱞᱮᱭᱟ᱾ ᱮᱢᱚᱱ ᱡᱮ ᱱᱤᱛᱚᱜ ᱡᱟᱦᱟᱱᱟᱜ ᱞᱮ ᱡᱚᱢᱟ, ᱤᱱᱟᱹ ᱡᱚᱢ ᱥᱩᱫᱽᱫᱷᱚ ᱵᱟᱹᱪᱩᱜ ᱛᱟᱞᱮᱭᱟ, ᱪᱮᱫ ᱦᱚᱸ ᱵᱟᱹᱪᱩᱜᱼᱟ᱾ ᱦᱳᱭ, ᱮᱠᱫᱚᱢ ᱡᱷᱚᱛᱚ ᱩᱫᱩᱜᱟᱜ ᱯᱮᱭᱟᱞᱮ, ᱪᱮᱫ ᱦᱚᱸ ᱵᱟᱹᱪᱩᱜ ᱛᱟᱞᱮᱭᱟ᱾ ᱱᱤᱛᱚᱜ ᱡᱮ ᱢᱤᱫᱴᱟᱝ ᱵᱟᱹᱴᱤ ᱴᱟᱹᱴᱤ ᱨᱮᱞᱮ ᱡᱚᱢᱟ ᱥᱮ ᱵᱟ ᱡᱟᱦᱟᱱᱟᱜ, ᱚᱱᱟ ᱦᱚᱸ ᱵᱟᱹᱪᱩᱜ ᱛᱟᱞᱮᱭᱟ᱾ ᱟᱨ ᱱᱚᱜᱼᱚᱭ ᱚᱲᱟᱜ ᱫᱚ, ᱱᱚᱣᱟ ᱫᱚ ᱵᱟᱨᱮᱱᱫᱟ ᱛᱟᱦᱮᱸ ᱠᱟᱱ ᱛᱟᱞᱮᱭᱟ᱾ ᱱᱤᱱᱟᱹᱜ ᱦᱚᱸᱜᱼᱚᱭ ᱱᱚᱰᱮ ᱠᱷᱚᱱ ᱛᱚ ᱵᱟᱨᱮᱱᱫᱟ ᱠᱚ ᱨᱟᱹᱯᱩᱫ ᱪᱟᱵᱟ ᱟᱠᱟᱫ ᱛᱟᱞᱮᱭᱟ᱾ ᱱᱚᱣᱟ ᱫᱚ ᱵᱟᱨᱮᱱᱫᱟ ᱛᱟᱦᱮᱸ ᱠᱟᱱᱟ, ᱱᱚᱣᱟ ᱵᱟᱨᱮᱱᱫᱟ ᱫᱚᱠᱚ ᱨᱟᱹᱯᱩᱫ ᱪᱟᱵᱟ ᱟᱠᱟᱫ ᱛᱟᱞᱮᱭᱟ᱾ ᱟᱨ ᱱᱚᱣᱟ ᱫᱷᱟᱨᱮ ᱦᱚᱸᱧ ᱩᱫᱩᱜ ᱟᱯᱮ ᱠᱟᱱᱟ᱾ ᱦᱚᱸᱜᱼᱚᱭ ᱱᱚᱣᱟ ᱫᱷᱟᱨᱮ, ᱱᱚᱣᱟ ᱚᱲᱟᱜ ᱦᱚᱸ ᱦᱚᱸᱜᱼᱚᱭ ᱠᱚ ᱨᱟᱹᱯᱩᱫ ᱪᱟᱵᱟ ᱟᱠᱟᱫ ᱛᱟᱞᱮᱭᱟ᱾ ᱦᱚᱸᱜᱼᱚ ᱱᱟ ᱜᱚᱴᱟ ᱠᱚ ᱨᱟᱹᱯᱩᱫ ᱟᱠᱟᱫᱟ᱾ ᱱᱚᱣᱟ ᱮᱥᱵᱮᱥᱴᱟᱨ ᱠᱚ ᱡᱷᱚᱛᱚ ᱠᱚ ᱨᱟᱹᱯᱩᱫ ᱪᱟᱵᱟ ᱟᱠᱟᱫᱟ, ᱱᱚᱣᱟ ᱚᱲᱟᱜ ᱨᱮᱱᱟᱜ ᱦᱚᱸ᱾ ᱟᱨ ᱱᱚᱣᱟ ᱚᱲᱟᱜ ᱨᱮᱱᱟᱜ ᱦᱚᱸ ᱮᱥᱵᱮᱥᱴᱟᱨ ᱠᱤᱪᱷᱩ ᱱᱚᱣᱟ ᱦᱚᱸᱠᱚ ᱨᱟᱹᱯᱩᱫ ᱟᱠᱟᱫᱟ᱾ ᱱᱚᱛᱮ ᱦᱚᱸᱜᱼᱚᱭ, ᱚᱱᱮ ᱡᱟᱱᱞᱟ ᱫᱷᱟᱨᱮ ᱫᱷᱟᱨᱮ ᱛᱮ ᱯᱩᱨᱟᱹ ᱦᱚᱸᱜᱼᱚᱭ ᱚᱱᱮ ᱤᱴᱟᱹ ᱠᱚ ᱧᱮᱞ ᱵᱤᱱ, ᱪᱮᱛᱟᱱ ᱫᱷᱟᱹᱨᱤᱡ ᱠᱚ ᱪᱟᱯᱟ ᱞᱟᱫᱮ ᱟᱠᱟᱫᱟ᱾ ᱚᱱᱮ ᱤᱴᱟᱹ ᱪᱮᱛᱟᱱ ᱫᱷᱟᱹᱨᱤᱡ ᱠᱚ ᱪᱟᱯᱟ ᱞᱟᱫᱮ᱾ ᱤᱴᱟᱹ ᱠᱚ ᱧᱮᱧᱟᱢᱚᱜ ᱠᱟᱱᱟ? ᱦᱮᱞᱳ? ᱦᱮᱸ, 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 ᱧᱮᱞᱚᱜ ᱠᱟᱱᱟ᱾ ᱤᱴᱟᱹ ᱧᱟᱢᱚᱜ ᱠᱟᱱᱟ, ᱚᱱᱮ ᱤᱴᱟᱹ ᱪᱮᱛᱟᱱ ᱫᱷᱟᱹᱨᱤᱡ ᱠᱚ ᱪᱟᱯᱟ ᱟᱠᱟᱫᱟ᱾ ᱚᱱᱮ᱾ ᱦᱮᱸ, ᱧᱮᱞᱚᱜ ᱠᱟᱱᱟ᱾ ᱪᱮᱛᱟᱱ, ᱦᱚᱸᱜᱼᱚᱭ ᱱᱚᱣᱟ ᱦᱚᱸ ᱮᱠᱫᱚᱢ, ᱱᱚᱣᱟ ᱦᱚᱸ ᱪᱮᱛᱟᱱ ᱫᱷᱟᱹᱨᱤᱡ ᱤᱴᱟᱹ ᱛᱟᱦᱮᱸ ᱠᱟᱱᱟ᱾ ᱱᱩᱭ ᱴᱷᱮᱞᱟᱣ ᱟᱬᱜᱚ ᱠᱟᱫᱟ, ᱦᱚᱸᱜᱼᱚ ᱱᱟ ᱤᱴᱟᱹ ᱠᱚᱠᱚ ᱪᱟᱯᱟ ᱨᱟᱠᱟᱵ ᱞᱮᱫᱟ ᱠᱚ, ᱚᱱᱟ ᱤᱴᱟᱹ ᱠᱚ᱾ ᱱᱤᱭᱟᱹ ᱠᱚᱠᱚ ᱪᱟᱯᱟ ᱨᱟᱠᱟᱵ ᱞᱮᱫᱟ ᱪᱮᱛᱟᱱ ᱨᱮᱦᱚᱸ, ᱨᱟᱹᱯᱩᱫ ᱠᱟᱫᱟ ᱠᱚ᱾ ᱯᱨᱚᱛᱛᱮᱠᱴᱤ ᱮᱥᱵᱮᱥᱴᱟᱨ ᱠᱚ ᱨᱟᱹᱯᱩᱫ ᱪᱟᱵᱟ ᱠᱟᱫᱟ᱾ ᱚᱱᱛᱮ ᱦᱚᱸ ᱜᱚᱴᱟ ᱠᱚ ᱨᱟᱹᱯᱩᱫ ᱠᱟᱫᱟ᱾ ᱟᱨ ᱱᱚᱣᱟ ᱫᱷᱟᱨᱮ ᱨᱮᱫᱚ, ᱱᱤᱭᱟᱹ ᱫᱷᱟᱨᱮ ᱫᱚ ᱦᱚᱸᱜᱼᱚ ᱱᱟ, ᱱᱚᱣᱟ ᱚᱲᱟᱜ ᱠᱚ ᱴᱷᱮᱞᱟᱣ ᱨᱟᱹᱯᱩᱫ ᱠᱟᱫᱟ᱾ ᱦᱚᱸᱜᱼᱚ ᱱᱟ ᱫᱮᱣᱟᱞ ᱠᱚ ᱴᱷᱮᱞᱟᱣ ᱨᱟᱹᱯᱩᱫ ᱠᱟᱫᱟ, ᱜᱚᱴᱟ ᱠᱚ ᱨᱟᱹᱯᱩᱫ ᱠᱟᱫ ᱛᱟᱞᱮᱭᱟ᱾ ᱱᱚᱣᱟ ᱠᱚᱫᱚ ᱦᱚᱞᱟᱱᱚᱜ ᱵᱟᱹᱵᱩᱣᱟᱜ ᱵᱟᱹᱵᱩ ᱱᱚᱣᱟ ᱠᱚᱫᱚ ᱯᱮᱠᱤᱝ ᱮᱢ ᱠᱟᱣᱫᱟᱭ᱾ ᱪᱮᱫ ᱦᱚᱸ ᱵᱟᱹᱱᱩᱜᱼᱟ, ᱱᱚᱜᱼᱚᱭ ᱨᱟᱹᱯᱩᱫ ᱪᱟᱵᱟ ᱠᱟᱫᱟ᱾ ᱟᱫᱚ ᱮᱥᱵᱮᱥᱴᱟᱨ ᱠᱚ ᱦᱚᱸᱜᱼᱚᱭ ᱯᱩᱪᱷᱟᱹᱣ ᱠᱟᱫᱟ ᱠᱤᱱ, ᱚᱱᱟ ᱨᱟᱹᱯᱩᱫ ᱮᱥᱵᱮᱥᱴᱟᱨ ᱠᱚ ᱦᱚᱸᱜᱼᱚᱭ ᱜᱩᱪᱷᱟᱹᱣ ᱠᱟᱫᱟ᱾ ᱚᱱᱮ, ᱚᱱᱟ ᱫᱚ ᱜᱩᱪᱷᱟᱹᱣ ᱡᱟᱣᱨᱟ ᱠᱚ, ᱱᱚᱣᱟ ᱠᱚ᱾ ᱦᱚᱸᱜᱼᱚᱭ ᱱᱚᱰᱮ ᱵᱟᱛᱷᱨᱩᱢ ᱨᱮ ᱦᱚᱸᱜᱼᱚᱭ ᱴᱮᱸᱰᱟᱨ ᱠᱟᱫᱟ ᱡᱷᱚᱛᱚ᱾ ᱡᱷᱚᱛᱚ ᱠᱚ ᱨᱟᱹᱯᱩᱫ ᱪᱟᱵᱟ ᱟᱠᱟᱫ ᱛᱟᱞᱮᱭᱟ᱾ ᱱᱤᱛᱚᱜ ᱡᱮ ᱚᱲᱟᱜ ᱨᱮ ᱪᱮᱫ ᱞᱮ ᱡᱚᱢᱟ ᱥᱮ ᱪᱮᱫ ᱞᱮ ᱪᱤᱠᱟᱹᱭᱟ, ᱪᱮᱫ ᱦᱚᱸ ᱵᱟᱹᱪᱩᱜ ᱛᱟᱞᱮᱭᱟ ᱚᱲᱟᱜ ᱨᱮ᱾ ᱟᱨ ᱵᱟᱨᱥᱤᱧ ᱯᱮ ᱢᱟᱦᱟ ᱫᱷᱚᱨᱮ ᱪᱮᱫ ᱦᱚᱸ ᱵᱟᱹᱪᱩᱜ ᱛᱟᱞᱮᱭᱟ ᱡᱮ ᱡᱚᱢᱟᱞᱮ, ᱡᱟᱦᱟᱸ ᱪᱤᱠᱟᱹᱭᱟᱞᱮ, ᱢᱤᱫᱴᱤᱡ ᱯᱚᱭᱥᱟ ᱵᱟᱹᱱᱩᱜ, ᱢᱤᱫᱴᱮᱱ ᱴᱟᱠᱟ ᱵᱟᱹᱱᱩᱜ ᱛᱟᱞᱮ, ᱪᱮᱫ ᱦᱚᱸ ᱵᱟᱹᱪᱩᱜ ᱛᱟᱞᱮᱭᱟ᱾ ᱱᱤᱛᱚᱜ ᱜᱮ ᱵᱟᱹᱵᱩ ᱛᱟᱹᱞᱤᱧ ᱞᱤᱧ ᱵᱟᱨᱭᱟ ᱨᱟᱹᱯᱩᱫ ᱨᱟᱹᱯᱩᱫ ᱥᱟᱭᱠᱮᱞ ᱚᱱᱛᱮ ᱵᱟᱧᱪᱟᱣ ᱛᱟᱦᱮᱸ ᱠᱟᱱᱟ, ᱚᱱᱟ ᱥᱟᱭᱠᱮᱞ ᱵᱟᱹᱵᱩᱧ ᱢᱮᱛᱟᱭ ᱠᱟᱱᱟ, ᱫᱤᱧ ᱪᱚᱞᱟ ᱤᱫᱤ ᱦᱚᱴᱚ ᱠᱟᱛᱮ ᱞᱮ ᱟᱹᱠᱷᱨᱤᱧᱟ, ᱠᱤᱪᱷᱩ ᱯᱚᱭᱥᱟ ᱦᱚᱞᱮ ᱦᱩᱭᱩᱜ ᱛᱟᱵᱚᱱᱟ᱾ ᱚᱱᱟ ᱥᱟᱭᱠᱮᱞ ᱜᱮ ᱚᱱᱟ ᱦᱚᱨ ᱨᱤᱧ ᱫᱚᱦᱚ ᱦᱚᱴᱚ ᱠᱟᱫᱟ᱾ ᱱᱤᱛᱚᱜ ᱡᱮ ᱡᱚᱢᱟᱞᱮ, ᱡᱚᱢ ᱥᱩᱫᱽᱫᱷᱚ ᱯᱚᱭᱥᱟ ᱦᱚᱸ ᱵᱟᱹᱪᱩᱜ ᱛᱟᱞᱮᱭᱟ᱾ ᱦᱟᱹᱱᱤ ᱱᱟᱹᱭᱟᱜ ᱚᱲᱟᱜ ᱨᱮ ᱛᱚ ᱱᱩᱱ ᱫᱤᱱ ᱢᱟ ᱦᱟᱱᱟ ᱱᱟᱣᱟ ᱠᱟᱛᱮ ᱞᱮ ᱡᱚᱢᱮᱫ ᱛᱟᱦᱮᱸᱱ᱾ ᱱᱤᱛᱚᱜ ᱫᱚ ᱯᱚᱭᱥᱟ ᱠᱚ ᱡᱚᱢᱟ, ᱯᱚᱭᱥᱟ ᱠᱚᱦᱚᱸ ᱛᱚ ᱩᱱᱟᱹᱜ ᱛᱟᱦᱮᱸ ᱠᱟᱱ, ᱡᱚᱛᱚ ᱯᱚᱭᱥᱟ ᱠᱚ ᱞᱩᱴᱯᱟᱴ ᱤᱫᱤ ᱠᱟᱫ ᱛᱟᱞᱮᱭᱟ᱾ ᱢᱤᱫᱴᱮᱡ ᱦᱚᱸ ᱯᱚᱭᱥᱟ ᱦᱚᱸ ᱵᱟᱹᱱᱩᱜ ᱛᱟᱞᱮᱭᱟ ᱡᱮ ᱞᱮ ᱡᱚᱢᱟ᱾ ᱟᱨ ᱱᱚᱣᱟ ᱦᱮᱸ, ᱞᱟᱹᱭ ᱵᱤᱱ᱾ ᱮᱱᱠᱷᱟᱱ ᱡᱟᱦᱟᱸ ᱞᱮᱠᱟ ᱥᱟᱠᱨᱟᱛ ᱯᱟᱨᱚᱢᱮᱱᱟ, ᱥᱟᱠᱨᱟᱛ ᱨᱮ ᱪᱮᱫ ᱯᱮ ᱡᱚᱢ ᱠᱮᱫᱟ ᱥᱟᱠᱨᱟᱛ ᱨᱮ? ᱥᱟᱠᱨᱟᱛ ᱨᱮᱫᱚ ᱟᱞᱮ ᱫᱚ ᱪᱮᱫ ᱦᱚᱸ ᱵᱟᱞᱮ ᱪᱤᱠᱟᱹ ᱠᱟᱫᱟ, ᱡᱚᱢ ᱦᱚᱸ ᱵᱟᱞᱮ ᱡᱚᱢ ᱠᱟᱫᱟ᱾ ᱤᱧ ᱠᱟᱠᱤ ᱛᱟᱠᱚ ᱠᱚ ᱟᱹᱜᱩ ᱦᱚᱴᱚ ᱞᱮᱫ ᱛᱟᱦᱮᱱᱟ ᱪᱟᱣᱞᱮ ᱫᱚ, ᱪᱮᱫ ᱦᱚᱸ ᱵᱟᱞᱮ ᱡᱚᱢ ᱠᱟᱫᱟ᱾ ᱥᱟᱠᱨᱟᱛ ᱞᱟᱹᱜᱤᱫ ᱦᱚᱞᱚᱝ ᱫᱚᱠᱚ ᱟᱹᱜᱩ ᱦᱚᱴᱚ ᱞᱮ ᱛᱟᱦᱮᱱᱟ ᱤᱧ ᱠᱟᱠᱤ ᱛᱟᱠᱚ᱾ ᱟᱫᱚ ᱚᱱᱟ ᱫᱚ ᱦᱚᱞᱚᱝ ᱠᱟᱛᱮ ᱤᱱᱠᱟᱹ ᱜᱮ ᱦᱮᱱᱟᱜᱼᱟ᱾ ᱦᱚᱞᱚᱝ ᱠᱟᱛᱮ ᱞᱤᱧ ᱫᱚᱦᱚ ᱠᱟᱫᱟ, ᱢᱚᱱ ᱢᱮᱡᱟᱡᱽ ᱜᱮ ᱴᱷᱤᱠ ᱵᱟᱹᱱᱩᱜ ᱛᱟᱞᱮ, ᱪᱮᱫ ᱞᱮ ᱡᱚᱢᱟ? ᱩᱱᱟᱹᱜ ᱡᱤᱱᱤᱥ ᱵᱟᱹᱱᱩᱜ ᱛᱟᱞᱮᱭᱟ, ᱩᱱᱟᱹᱜ ᱴᱟᱠᱟ ᱯᱚᱭᱥᱟ ᱛᱟᱦᱮᱸ ᱠᱟᱱ ᱛᱟᱞᱮᱭᱟ ᱚᱲᱟᱜ ᱨᱮ, ᱢᱤᱫᱴᱤᱡ ᱴᱟᱠᱟ ᱯᱚᱭᱥᱟ ᱵᱟᱹᱱᱩᱜ ᱛᱟᱞᱮᱭᱟ, ᱱᱤᱛᱚᱜ ᱠᱷᱮᱱᱛᱤ ᱠᱟᱱᱟᱞᱮ, ᱵᱷᱤᱠᱟᱨᱤ ᱪᱟᱵᱟ ᱠᱟᱱᱟᱞᱮ᱾ ᱮᱱᱠᱷᱟᱱ ᱢᱟᱱᱮ, ᱦᱮᱸ, ᱮᱱᱠᱷᱟᱱ ᱢᱟᱱᱮ ᱵᱟᱹᱫᱽ ᱠᱚ ᱢᱮᱱᱟᱜ ᱛᱟᱯᱮᱭᱟ, ᱪᱟᱥ ᱠᱚ ᱪᱮᱫ ᱚᱱᱛᱮ ᱨᱮ ᱪᱟᱥ ᱠᱚ ᱦᱩᱭᱩᱜ ᱠᱟᱱᱟ ᱥᱮ ᱵᱟᱝᱟ, ᱪᱮᱫ ᱞᱮᱠᱟ? ᱱᱚᱛᱮ ᱫᱚ ᱪᱟᱥ ᱠᱚᱦᱚᱸ ᱵᱟᱝ ᱦᱩᱭᱩᱜᱼᱟ᱾ ᱱᱚᱛᱮᱱᱟᱜ ᱵᱟᱹᱫᱽ ᱨᱮᱫᱚ ᱢᱟ ᱮᱠᱷᱮᱱ ᱤᱭᱟᱹ ᱰᱟᱹᱦᱤ ᱪᱟᱵᱟ ᱟᱠᱟᱱᱟ᱾ ᱱᱚᱣᱟ ᱫᱚ ᱢᱟᱱᱮ ᱡᱟᱦᱟᱸ ᱫᱚ ᱴᱟᱣᱩᱱ ᱛᱮᱭᱟᱨ ᱠᱟᱱᱟ ᱛᱚ, ᱱᱚᱣᱟ ᱫᱚ ᱢᱟᱱᱮ ᱪᱮᱫ ᱦᱚᱸ ᱵᱟᱹᱪᱩᱜᱼᱟ᱾ ᱱᱚᱣᱟ ᱫᱚ ᱢᱟᱱᱮ ᱱᱤᱛᱚᱜ ᱫᱚ ᱪᱟᱥ ᱞᱮᱠᱟᱱ ᱡᱟᱭᱜᱟ ᱦᱚᱸ ᱵᱟᱝ ᱠᱟᱱᱟ ᱡᱮ ᱪᱟᱥ ᱠᱟᱛᱮ ᱮᱢ ᱡᱚᱢᱟ᱾ ᱦᱮᱱᱟᱜ ᱢᱟ ᱦᱚᱸ, ᱱᱚᱣᱟ ᱡᱟᱭᱜᱟ ᱠᱷᱟᱹᱛᱤᱨ ᱛᱮᱜᱮ ᱛᱚᱠᱚ ᱱᱚᱝᱠᱟᱭᱮᱫ ᱞᱮᱭᱟ ᱵᱮᱥᱤ᱾ ᱱᱚᱣᱟ ᱡᱟᱭᱜᱟ ᱨᱮᱱᱟᱜ, ᱱᱚᱣᱟ ᱡᱟᱭᱜᱟ ᱢᱮᱱᱟᱜ ᱛᱟᱞᱮᱭᱟ ᱢᱟᱱᱮ ᱛᱤᱱᱟᱹᱜ, 10 ᱵᱤᱜᱷᱟᱹ 12 ᱠᱟᱜᱚᱡᱽ ᱨᱮ᱾ ᱠᱤᱱᱛᱩ ᱚᱱᱟ ᱡᱟᱭᱜᱟ ᱠᱷᱟᱹᱛᱤᱨ ᱛᱮ ᱱᱚᱣᱟ ᱡᱟᱭᱜᱟ ᱟᱹᱞᱤᱧ ᱡᱩᱫᱤ ᱞᱤᱧ ᱟᱲᱟᱜ ᱜᱤᱰᱤ ᱟᱠᱚᱣᱟ, ᱟᱠᱚ ᱠᱚ ᱟᱠᱷᱨᱤᱧ ᱫᱟᱲᱮᱭᱟᱜᱼᱟ᱾ ᱚᱱᱟ ᱠᱟᱨᱚᱱ ᱛᱮ ᱵᱟᱠᱚ ᱤᱭᱟᱹᱭᱮᱫᱟ, ᱵᱟᱠᱚ ᱫᱚᱦᱚ ᱦᱚᱪᱚ ᱟᱞᱮ ᱠᱟᱱᱟ᱾ ᱱᱚᱣᱟ ᱚᱛᱛᱟᱪᱟᱨ ᱠᱟᱫᱟ ᱠᱚ, ᱚᱱᱟ ᱠᱷᱟᱹᱛᱤᱨ ᱛᱮᱜᱮ ᱛᱚ᱾ ᱢᱤᱫᱴᱮᱡ ᱚᱱᱟ ᱚᱲᱟᱜ ᱞᱤᱧ ᱩᱫᱩᱜ ᱟᱵᱤᱱ ᱠᱟᱱᱟ, ᱟᱞᱮ ᱞᱟᱜᱟ ᱩᱛᱟᱹᱨ ᱠᱟᱜ ᱞᱮᱭᱟ᱾ ᱤᱱᱟᱹ ᱯᱚᱨᱮ ᱚᱲᱟᱜ ᱠᱚ ᱛᱮᱭᱟᱨ ᱠᱟᱫᱟ ᱟᱞᱮᱭᱟᱜ ᱡᱟᱭᱜᱟ ᱪᱮᱛᱟᱱ ᱨᱮ᱾ ᱠᱟᱹᱡ ᱟᱞᱮᱭᱟᱜ ᱱᱚᱣᱟ ᱥᱩᱨ ᱨᱮᱜᱮ, ᱚᱱᱟ ᱠᱩᱰᱟᱹᱢ ᱫᱷᱟᱨᱮ ᱜᱮᱞᱤᱧ ᱤᱫᱤᱭᱮᱫ ᱵᱤᱱᱟ ᱦᱟᱸᱜ, ᱠᱟᱹᱡ ᱞᱟᱴᱟ ᱜᱮᱭᱟ ᱦᱟᱸᱜ, ᱛᱟ ᱨᱮᱦᱚᱸᱧ ᱤᱫᱤᱭᱮᱫ ᱵᱤᱱᱟ, ᱧᱮᱞ ᱵᱤᱱ᱾ ᱚᱱᱟ ᱚᱲᱟᱜ ᱥᱟᱺᱜᱤᱧ ᱠᱷᱚᱱ ᱞᱤᱧ ᱩᱫᱩᱜ ᱟᱵᱤᱱ ᱠᱟᱱᱟ᱾ ᱟᱹᱞᱤᱧ ᱞᱟᱜᱟ ᱛᱩᱫ ᱯᱚᱨᱮ ᱚᱱᱟ ᱚᱲᱟᱜ ᱠᱚ ᱛᱮᱭᱟᱨ ᱠᱮᱜᱼᱟ, ᱠᱤᱱᱛᱩ ᱱᱚᱣᱟ ᱛᱮ ᱪᱮᱫ ᱦᱚᱸ ᱵᱟᱝ ᱦᱩᱭ ᱚᱱᱟ ᱫᱚ ᱟᱯᱮᱭᱟᱜ ᱡᱟᱭᱜᱟ ᱜᱮ ᱛᱟᱯᱮ? ᱟᱞᱮᱭᱟᱜ ᱡᱟᱭᱜᱟ ᱜᱮ ᱠᱟᱱᱟ᱾ ᱟᱞᱮᱭᱟᱜ ᱠᱟᱜᱚᱡᱽ ᱡᱟᱭᱜᱟ ᱯᱚᱛᱨᱚ ᱪᱮᱛᱟᱱ ᱨᱮᱜᱮ ᱢᱮᱱᱟᱜᱼᱟ? ᱦᱮᱸ, ᱢᱮᱱᱟᱜᱼᱟ᱾ ᱱᱚᱣᱟ ᱡᱟᱭᱜᱟ ᱪᱮᱛᱟᱱ ᱨᱮᱠᱚ ᱚᱲᱟᱜ ᱟᱠᱟᱫᱟ᱾ ᱛᱤᱱᱟᱹᱜ ᱢᱟᱨᱟᱝ ᱚᱲᱟᱜ ᱠᱮᱫᱟ ᱠᱚ, ᱟᱨ ᱦᱟᱱᱟ ᱫᱷᱟᱨᱮ ᱟᱨ ᱢᱤᱫᱴᱤᱡ ᱚᱲᱟᱜ ᱠᱚ ᱛᱮᱭᱟᱨ ᱮᱫᱟ᱾ ᱱᱚᱣᱟ ᱫᱚ ᱞᱟᱴᱟ ᱠᱟᱱᱟ, ᱱᱚᱣᱟ ᱫᱚ ᱟᱞᱮᱭᱟᱜ ᱜᱮ ᱠᱟᱱᱟ, ᱯᱩᱨᱟᱹ ᱡᱟᱭᱜᱟ ᱜᱮ᱾ ᱦᱚᱸᱜᱼᱚᱭ ᱱᱚᱛᱮ ᱟᱹᱰᱤ ᱛᱤᱱᱟᱹᱜ ᱢᱟᱨᱟᱝ ᱧᱮᱞᱚᱜ ᱠᱟᱱᱟ᱾ ᱦᱚᱸᱜᱼᱚ ᱱᱟ ᱚᱲᱟᱜ ᱠᱚ ᱛᱮᱭᱟᱨ, ᱩᱫᱩᱜ ᱟᱵᱤᱱ ᱠᱟᱹᱱᱟᱹᱧ ᱥᱩᱨ ᱠᱷᱚᱱ᱾ ᱟᱪᱪᱷᱟ, ᱱᱚᱣᱟ ᱥᱩᱨ ᱥᱩᱯᱩᱨ ᱢᱟᱱᱮ ᱥᱟᱱᱛᱟᱲ ᱠᱚ ᱛᱤᱱᱟᱹᱜ ᱢᱮᱱᱟᱜ ᱠᱚᱣᱟ ᱥᱮ ᱫᱤᱠᱩ ᱢᱮᱱᱟᱜ ᱠᱚᱣᱟ, ᱚᱠᱟ ᱞᱮᱠᱟ? ᱮᱠᱷᱮᱱ ᱫᱤᱠᱩ ᱠᱟᱱᱟ ᱠᱚ᱾ ᱥᱟᱱᱛᱟᱲ ᱚᱲᱟᱜ ᱫᱚ ᱛᱤᱱᱟᱹᱜ ᱜᱟᱱ ᱢᱮᱱᱟᱜᱼᱟ? ᱥᱟᱱᱛᱟᱲ ᱚᱲᱟᱜ ᱫᱚ ᱵᱟᱹᱱᱩᱜᱼᱟ᱾ ᱦᱚᱸᱜᱼᱚᱭ ᱧᱮᱞ ᱵᱤᱱ, ᱦᱚᱸᱜᱼᱚ ᱱᱟ ᱚᱲᱟᱜ ᱠᱚ ᱛᱮᱭᱟᱨ ᱠᱟᱫᱟ, ᱦᱚᱸᱜᱼᱚᱭ᱾ ᱧᱟᱢᱚᱜ ᱠᱟᱱᱟ? ᱦᱮᱸ, ᱦᱮᱸ, ᱦᱮᱸ᱾ ᱚᱱᱟ ᱚᱲᱟᱜ ᱟᱹᱞᱤᱧ ᱞᱟᱜᱟ ᱛᱩᱫ ᱠᱟᱛᱮ ᱠᱚ ᱛᱮᱭᱟᱨ ᱠᱟᱫᱟ᱾ ᱦᱚᱸᱜᱼᱚ ᱱᱟ ᱚᱲᱟᱜ ᱠᱚᱠᱚ ᱛᱮᱭᱟᱨ ᱠᱟᱫᱟ ᱟᱞᱮ ᱞᱟᱜᱟ ᱛᱩᱫ ᱯᱚᱨᱮ᱾ ᱱᱚᱣᱟ ᱫᱚ ᱟᱞᱮᱭᱟᱜ ᱜᱮ ᱡᱟᱭᱜᱟ ᱠᱟᱱᱟ᱾ ᱠᱤᱱᱛᱩ ᱱᱚᱰᱮᱱ ᱠᱚ ᱦᱚᱲ, ᱩᱱᱠᱩ ᱯᱩᱞᱤᱥ ᱯᱨᱚᱥᱟᱥᱚᱱ ᱦᱚᱸ ᱴᱟᱠᱟ ᱡᱟᱹᱱᱤᱡ ᱠᱚ ᱡᱚᱢ ᱦᱚᱪᱚ ᱠᱟᱜ ᱠᱚᱣᱟ, ᱚᱱᱟᱛᱮ ᱪᱮᱫ ᱦᱚᱸ ᱵᱟᱠᱚ ᱢᱮᱛᱟ ᱠᱚ ᱠᱟᱱᱟ᱾ ᱢᱟᱱᱮ ᱟᱞᱮᱭᱟᱜ ᱱᱩᱱ ᱢᱟᱨᱟᱝ ᱫᱩᱨᱜᱷᱚᱴᱚᱱᱟ ᱜᱷᱚᱴᱟᱣᱱᱟ, ᱪᱮᱫ ᱦᱚᱸ ᱵᱟᱠᱚ ᱪᱤᱠᱟᱹ ᱠᱮᱫᱟ᱾ ᱱᱚᱣᱟ ᱚᱲᱟᱜ ᱠᱚ ᱛᱮᱭᱟᱨᱮᱱ, ᱱᱚᱣᱟ ᱪᱮᱫ ᱠᱚ ᱪᱤᱠᱟᱹ ᱟᱞᱮᱭᱟ? ᱱᱤᱛᱚᱜ ᱠᱟᱹᱡ ᱚᱱᱟ ᱞᱮᱠᱟ ᱞᱟᱜᱟ ᱛᱩᱫ ᱠᱮᱫ ᱞᱮᱭᱟ, ᱯᱮᱭᱟ ᱯᱩᱱᱭᱟ ᱚᱲᱟᱜ ᱛᱮᱭᱟᱨᱮᱱᱟ ᱟᱞᱮᱭᱟᱜ ᱡᱟᱭᱜᱟ ᱪᱮᱛᱟᱱ ᱨᱮ᱾ ᱱᱚᱛᱮ ᱟᱹᱰᱤ ᱢᱟᱨᱟᱝ ᱡᱟᱭᱜᱟ ᱢᱮᱱᱟᱜ ᱛᱟᱞᱮ, ᱠᱤᱱᱛᱩ ᱞᱟᱴᱟ ᱠᱟᱱᱟ, ᱵᱟᱹᱧ ᱫᱮᱠᱷᱟᱣ ᱫᱟᱲᱮᱭᱟᱵᱤᱱᱟ᱾ ᱟᱞᱮᱭᱟᱜ ᱡᱟ ᱡᱤᱱᱤᱥ ᱛᱟᱦᱮᱸ ᱠᱟᱱᱟ, ᱢᱤᱫᱴᱟᱝ ᱦᱚᱸ ᱱᱤᱛᱚᱜ ᱫᱚ ᱵᱟᱹᱱᱩᱜᱼᱟ᱾ ᱪᱮᱫ ᱨᱮᱞᱮ ᱡᱚᱢᱟ ᱥᱮ ᱡᱟᱦᱟᱱᱟᱜ ᱨᱮᱞᱮ ᱤᱥᱤᱱ ᱵᱟᱥᱟᱝᱟ, ᱤᱱᱟᱹ ᱥᱩᱫᱽᱫᱷᱚ ᱦᱚᱸ ᱵᱟᱹᱱᱩᱜ ᱛᱟᱞᱮᱭᱟ᱾ ᱜᱮᱥ ᱠᱚᱦᱚᱸ ᱠᱚ ᱡᱷᱚᱛᱚ ᱠᱚ ᱤᱫᱤ ᱪᱟᱵᱟ ᱟᱠᱟᱫ ᱛᱟᱞᱮᱭᱟ᱾ ᱥᱤᱞᱤᱱᱰᱟᱨ ᱠᱚᱦᱚᱸ, ᱯᱮᱨᱮᱡ ᱥᱤᱞᱤᱱᱰᱟᱨ ᱛᱟᱦᱮᱸ ᱠᱟᱱᱟ, ᱚᱱᱟ ᱦᱚᱸᱠᱚ ᱤᱫᱤ ᱟᱠᱟᱫ ᱛᱟᱞᱮᱭᱟ᱾ ᱟᱪᱪᱷᱟ, ᱡᱚᱠᱷᱚᱱ ᱢᱟᱱᱮ ᱱᱚᱣᱟ ᱜᱷᱚᱴᱚᱱᱟ ᱠᱚ ᱵᱟᱝ ᱜᱷᱚᱴᱟᱣ ᱠᱟᱱ ᱛᱟᱦᱮᱸᱫ, ᱛᱚᱠᱷᱚᱱ ᱪᱮᱫ ᱠᱚᱯᱮ ᱪᱤᱠᱟᱹ ᱵᱟᱲᱟᱭᱮᱫ ᱛᱟᱦᱮᱸᱫ? ᱚᱠᱟ ᱞᱮᱠᱟ ᱛᱮᱯᱮ ᱡᱚᱢᱮᱫ ᱛᱟᱦᱮᱸᱫ? ᱪᱮᱫ ᱠᱚᱯᱮ ᱪᱟᱥ ᱵᱟᱲᱟᱭᱮᱫ ᱛᱟᱦᱮᱸᱫ ᱥᱮ ᱪᱮᱫ ᱠᱚᱯᱮ ᱪᱤᱠᱟᱹᱭᱮᱫ ᱛᱟᱦᱮᱸᱫ? ᱵᱟᱝ, ᱛᱚᱠᱷᱚᱱ ᱫᱚ ᱪᱮᱫ ᱠᱚ, ᱚᱱᱟ ᱜᱷᱚᱴᱚᱱᱟ ᱜᱷᱚᱴᱟᱣ ᱞᱟᱦᱟ ᱛᱮᱫᱚ ᱟᱞᱮ ᱫᱚ ᱪᱮᱫ ᱠᱚᱞᱮ ᱪᱤᱠᱟᱹ ᱵᱟᱲᱟᱭ ᱛᱟᱦᱮᱸᱫ? ᱯᱟᱹᱦᱤᱞ ᱫᱚ ᱵᱷᱟᱜᱮ ᱞᱮ ᱛᱟᱦᱮᱸ ᱠᱟᱱᱟ᱾ ᱯᱟᱹᱦᱤᱞ ᱫᱚ ᱟᱞᱮᱭᱟᱜ ᱫᱚ ᱢᱟᱱᱮ ᱨᱩᱡᱤ ᱨᱳᱡᱽᱜᱟᱨ ᱛᱟᱦᱮᱸ ᱠᱟᱱ ᱛᱟᱞᱮᱭᱟ, ᱠᱟᱹᱢᱤ ᱵᱟᱲᱟ ᱠᱟᱛᱮ ᱞᱮ ᱡᱚᱢ ᱛᱟᱦᱮᱸᱱ᱾ ᱢᱟᱱᱮ ᱛᱚᱠᱷᱚᱱ ᱦᱚᱸ ᱚᱵᱚᱥᱛᱷᱟ ᱫᱚ ᱟᱞᱮᱭᱟᱜ ᱫᱚ ᱵᱷᱟᱜᱮ ᱜᱮ ᱛᱟᱦᱮᱸ ᱠᱟᱱᱟ᱾ ᱪᱮᱫ ᱯᱮ ᱠᱟᱹᱢᱤ ᱵᱟᱲᱟᱭ ᱛᱟᱦᱮᱸᱫ? ᱛᱚᱠᱷᱚᱱ ᱫᱚ ᱵᱟᱹᱵᱩ ᱟᱡ ᱵᱟ ᱦᱚᱸ ᱢᱤᱞ ᱨᱮ ᱠᱟᱹᱢᱤ ᱛᱟᱦᱮᱱᱮ, ᱟᱨ ᱮᱵᱚᱝ ᱤᱧ ᱦᱚᱸ ᱢᱟᱱᱮ ᱢᱤᱫᱴᱟᱝ ᱢᱟᱱᱮ ᱯᱷᱩᱰ ᱫᱚᱠᱟᱱ ᱨᱤᱧ ᱠᱟᱹᱢᱤ ᱛᱟᱦᱮᱱ᱾ ᱟᱨ ᱵᱟᱹᱵᱩ ᱫᱚ ᱥᱠᱩᱞ ᱨᱮ ᱯᱟᱲᱦᱟᱜ ᱛᱟᱦᱮᱱᱟᱭ᱾ ᱢᱟᱹᱭ ᱫᱚ ᱩᱱᱤ ᱦᱚᱸ ᱢᱤᱫᱴᱟᱝ ᱯᱷᱩᱰ ᱫᱚᱠᱟᱱ ᱨᱮ ᱠᱟᱹᱢᱤ ᱛᱟᱦᱮᱱᱟᱭ᱾ ᱛᱟᱯᱚᱨᱮ ᱩᱱᱤ ᱚᱸᱰᱮ ᱠᱷᱚᱱ ᱠᱟᱹᱢᱤ ᱠᱟᱹᱢᱤ ᱛᱮ ᱟᱫᱚ ᱰᱟᱠᱛᱟᱨ ᱴᱷᱮᱱᱮ ᱠᱟᱹᱢᱤᱭᱟ, ᱰᱟᱠᱛᱟᱨ ᱪᱮᱢᱵᱟᱨ ᱨᱮ᱾ ᱛᱚ ᱚᱸᱰᱮ ᱡᱚᱠᱷᱚᱱᱮ ᱠᱟᱹᱢᱤ ᱛᱟᱦᱮᱸᱫ, ᱟᱫᱚ ᱤᱱᱟᱹ ᱠᱟᱹᱢᱤ ᱠᱟᱹᱢᱤ ᱛᱮ ᱟᱫᱚ ᱟᱞᱮᱭᱟᱜ ᱫᱚ ᱚᱥᱩᱵᱤᱫᱷᱟ ᱫᱚ ᱵᱟᱝ ᱦᱩᱭᱩᱜ ᱛᱟᱦᱮᱸᱱ᱾ ᱡᱚᱠᱷᱚᱱ ᱱᱩᱠᱤᱱ ᱢᱤᱫ ᱥᱟᱶᱛᱮ ᱵᱟᱱᱟ ᱦᱚᱲ ᱠᱤᱱ ᱯᱟᱜᱽᱞᱤᱭᱮᱱᱟ, ᱯᱟᱜᱽᱞᱟᱭᱮᱱᱟ ᱠᱤᱱ, ᱟᱫᱚ ᱩᱱ ᱥᱚᱢᱚᱭ ᱫᱚ ᱟᱞᱮ ᱞᱮ ᱡᱚᱢᱟ ᱥᱮ ᱠᱟᱹᱢᱤᱭᱟᱹᱧ ᱥᱮ ᱱᱩᱠᱤᱱᱤᱧ ᱧᱮᱞ ᱠᱤᱱᱟ᱾ ᱛᱚ ᱠᱟᱹᱢᱤᱧ ᱪᱟᱞᱟᱜ ᱠᱟᱱ ᱠᱷᱟᱱ ᱱᱩᱠᱤᱱ ᱧᱮᱞ ᱦᱚᱲ ᱵᱟᱹᱱᱩᱜ ᱠᱚᱣᱟ᱾ ᱟᱨ ᱵᱟᱱᱟ ᱦᱚᱲ ᱞᱤᱧ ᱪᱟᱞᱟᱣ ᱞᱮᱱᱠᱷᱟᱱ ᱱᱩᱠᱤᱱ ᱡᱟᱦᱟᱸ ᱢᱟᱱ ᱛᱟᱦᱟᱸ ᱠᱤᱱ ᱪᱟᱞᱟᱜ ᱠᱟᱱ ᱛᱟᱦᱮᱸᱱ᱾ ᱢᱤᱫ ᱫᱷᱟᱣ ᱢᱟ ᱵᱟᱹᱵᱩ ᱫᱚ ᱟᱫ ᱞᱮᱫᱮ ᱛᱟᱦᱮᱱᱟᱞᱮ, ᱟᱹᱰᱤ ᱧᱤᱫᱟᱹ ᱯᱟᱸᱡᱟ ᱧᱟᱢ ᱞᱮᱫᱮᱭᱟᱞᱮ, ᱟᱹᱰᱤ ᱧᱤᱫᱟᱹ ᱠᱟᱛᱮ, ᱟᱹᱰᱤ ᱥᱟᱺᱜᱤᱧ ᱨᱮ᱾ ᱛᱚ ᱚᱱᱟᱛᱮ ᱟᱫᱚ ᱛᱚᱠᱷᱚᱱ ᱪᱮᱫ ᱪᱤᱠᱟᱹᱭᱟᱞᱮ, ᱡᱷᱚᱛᱚ ᱛᱚ ᱮᱠᱫᱚᱢ ᱟᱫᱚ ᱵᱟᱞᱮ ᱠᱟᱹᱢᱤ ᱫᱟᱲᱮᱭᱟᱜ ᱠᱟᱱᱟ, ᱵᱟᱞᱮ ᱡᱚᱢ ᱫᱟᱲᱮᱭᱟᱜ ᱠᱟᱱᱟ, ᱛᱚᱠᱷᱚᱱ ᱪᱮᱫ ᱞᱮ ᱪᱤᱠᱟᱹᱭᱟ? ᱛᱚᱠᱷᱚᱱ ᱪᱤᱠᱟᱹ ᱠᱮᱫᱟᱞᱮ, ᱟᱫᱚ ᱠᱤᱪᱷᱩ ᱦᱚᱲ ᱱᱚᱰᱮᱱ ᱠᱚᱜᱮ, ᱢᱟᱱᱮ ᱟᱞᱮ ᱟᱛᱳ ᱨᱮᱱ, ᱚᱱᱟ ᱟᱞᱮ ᱚᱱᱟ ᱯᱟᱥᱮᱨ ᱚᱲᱟᱜ ᱨᱮᱱ ᱜᱮ, ᱩᱱᱠᱩ ᱠᱚ ᱢᱮᱛᱟ ᱫᱤᱧᱟ, ᱞᱟᱹᱭ ᱫᱟᱠᱚ, "ᱮᱠ ᱠᱟᱡᱽ ᱢᱮ, ᱫᱟ ᱟᱯᱮ ᱛᱚ ᱥᱟᱱᱛᱟᱲ ᱠᱟᱱᱟ ᱯᱮ, ᱟᱨ ᱟᱯᱮ ᱢᱟ ᱯᱟᱹᱣᱨᱟᱹ ᱠᱚᱯᱮ ᱪᱚᱸᱫᱟ ᱟᱠᱷᱨᱤᱧ ᱫᱚᱯᱮ ᱫᱟᱲᱮᱭᱟᱜᱼᱟ᱾" ᱟᱫᱚ ᱞᱟᱹᱭᱫᱟᱹᱧ, "ᱦᱮᱸ, ᱫᱟᱲᱮᱭᱟᱜ ᱟᱹᱧ᱾" ᱟᱫᱚ ᱞᱟᱹᱭ ᱫᱟᱠᱚ, "ᱱᱚᱣᱟ ᱠᱚᱨᱮ ᱫᱚ ᱡᱷᱚᱛᱚ ᱦᱚᱲ ᱜᱮᱠᱚ ᱟᱠᱷᱨᱤᱧᱟ, ᱡᱷᱚᱛᱚ ᱦᱚᱲ ᱜᱮᱠᱚ ᱯᱟᱹᱣᱨᱟᱹ ᱠᱚ ᱟᱠᱷᱨᱤᱧᱟ, ᱛᱟᱦᱞᱮ ᱟᱯᱮ ᱦᱚᱸ ᱟᱠᱷᱨᱤᱧ ᱯᱮ, ᱟᱯᱮ ᱟᱠᱷᱨᱤᱧ ᱛᱮᱫᱚ ᱪᱮᱫ ᱟᱯᱚᱛᱛᱤ? ᱫᱟ ᱟᱢ ᱦᱚᱸ ᱟᱠᱷᱨᱤᱧ ᱢᱮ, ᱵᱟᱠᱷᱟᱱ ᱫᱚ ᱱᱩᱠᱤᱱ ᱫᱚ ᱵᱟᱨᱭᱟ ᱱᱚᱝᱠᱟᱱ ᱚᱥᱩᱥᱛᱷᱚ ᱦᱚᱲ ᱪᱤᱠᱟᱹᱛᱮ ᱨᱟᱱ ᱦᱚᱸᱢ ᱡᱚᱢ ᱦᱚᱪᱚ ᱠᱤᱱᱟ? ᱟᱨ ᱱᱩᱠᱤᱱ ᱚᱥᱩᱥᱛᱷᱚ ᱦᱚᱲ ᱧᱮᱞ ᱦᱚᱸ ᱚᱠᱚᱭ ᱧᱮᱞ ᱠᱤᱱᱟᱭ? ᱟᱨ ᱡᱚᱢᱟ ᱯᱮ ᱡᱮ ᱵᱟ ᱪᱮᱫ?" ᱛᱟᱦᱞᱮ ᱚᱱᱟᱜᱤᱧ ᱠᱚᱨᱟᱣᱟ᱾ ᱟᱫᱚ ᱩᱱᱠᱩ ᱜᱮ ᱢᱮᱛᱟ ᱫᱤᱧᱟ ᱠᱚ, ᱩᱱᱤ ᱠᱚᱲᱟ ᱜᱤᱫᱽᱨᱟᱹ ᱜᱮ ᱩᱛᱥᱟᱦᱚ ᱮᱢᱟᱫᱤᱧᱟ, ᱡᱷᱚᱛᱚᱣᱟᱜ ᱠᱚᱨᱟᱣ ᱠᱤᱫᱤᱧ᱾ ᱟᱫᱚ ᱟᱞᱮ ᱫᱚ ᱵᱷᱟᱜᱮ ᱜᱮᱞᱮ ᱪᱟᱞᱟᱜ ᱠᱟᱱ ᱛᱟᱦᱮᱸᱫ᱾ ᱡᱚᱠᱷᱚᱱ ᱠᱚ ᱧᱮᱞ ᱠᱮᱫᱟ ᱛᱚ, ᱢᱟᱱᱮ, ᱚᱲᱟᱜ ᱠᱷᱚᱱ ᱛᱚ ᱩᱰᱩᱠ ᱵᱟᱝ ᱦᱩᱭᱩᱜ ᱠᱟᱱ ᱛᱟᱠᱚᱣᱟ᱾ ᱡᱚᱠᱷᱚᱱ ᱱᱩᱠᱤᱱ ᱵᱟᱨᱭᱟ ᱡᱚᱠᱷᱚᱱ ᱵᱷᱟᱜᱮ ᱟᱹᱜᱩ ᱠᱮᱫ ᱠᱤᱱᱟᱹᱧ ᱵᱟᱹᱭ ᱵᱟᱹᱭ ᱛᱮ, ᱦᱟᱸᱰᱮ ᱱᱟᱰᱮ ᱚᱡᱷᱟ ᱜᱩᱱᱤᱱ ᱛᱮ ᱵᱟ ᱚᱱᱟ ᱰᱟᱠᱛᱟᱨ ᱨᱟᱱ ᱛᱮ, ᱦᱟᱱᱟ ᱱᱟᱣᱟ ᱛᱮ ᱡᱚᱠᱷᱚᱱᱤᱧ ᱵᱮᱥ ᱟᱹᱜᱩ ᱠᱮᱫ ᱠᱤᱱᱟ, ᱛᱚᱠᱷᱚᱱ ᱟᱫᱚ ᱱᱩᱠᱩᱣᱟᱜ ᱢᱮᱫ ᱨᱮ ᱢᱟ ᱞᱟᱴᱷᱟᱭᱮᱱᱟ ᱡᱮ ᱱᱩᱭ ᱢᱟ ᱱᱩᱠᱤᱱᱮ ᱵᱮᱥ ᱠᱮᱫ ᱠᱤᱱᱟ, ᱟᱨ ᱱᱩᱠᱩ ᱢᱟ ᱵᱷᱟᱜᱮ ᱜᱮ ᱦᱮᱱᱟᱜ ᱠᱚᱣᱟ᱾ ᱛᱟᱦᱞᱮ ᱱᱚᱣᱟ ᱢᱤᱫᱴᱟᱝ, ᱢᱟᱱᱮ, ᱯᱚᱨᱤᱠᱚᱞᱯᱚᱱᱟ ᱢᱤᱫᱴᱟᱝ ᱤᱭᱟᱹ ᱠᱚ ᱪᱟᱹᱞᱩ ᱠᱮᱜᱼᱟ, ᱡᱮ ᱟᱞᱮ ᱥᱟᱶᱛᱮ ᱠᱷᱟᱹᱯᱟᱹᱨᱤ ᱠᱟᱹᱭᱡᱟᱹ ᱠᱷᱟᱹᱯᱟᱹᱨᱤ ᱪᱤᱠᱟᱹᱛᱮ ᱪᱟᱞᱟᱜᱼᱟ, ᱤᱱᱟᱹ ᱠᱚ ᱠᱚᱨᱟᱣ ᱠᱮᱜᱼᱟ᱾ ᱦᱮᱸ᱾ ᱫᱤᱭᱮ ᱟᱫᱚ ᱱᱚᱜᱼᱚᱭ ᱱᱚᱣᱟᱴᱟᱜ ᱫᱚ ᱩᱱᱤ ᱯᱟᱜᱽᱞᱟ ᱫᱚ ᱪᱤᱠᱟᱹ ᱠᱟᱛᱮ ᱡᱮ ᱟᱞᱮ ᱱᱚᱰᱮ ᱦᱮᱡ ᱮᱱᱟ, ᱚᱠᱟ ᱠᱷᱚᱱ ᱡᱮ ᱦᱮᱡ ᱮᱱᱟ, ᱚᱱᱟ ᱦᱚᱸ ᱵᱟᱞᱮ ᱵᱟᱲᱟᱭᱟ᱾ ᱡᱮ ᱛᱤᱨᱮ ᱦᱮᱡ ᱟᱠᱟᱱᱟ, ᱛᱤᱨᱮ ᱵᱚᱞᱚ ᱠᱟᱱᱟ, ᱚᱱᱟ ᱦᱚᱸ ᱵᱟᱞᱮ ᱵᱟᱲᱟᱭᱟ᱾ ᱟᱞᱮ ᱢᱟ ᱚᱲᱟᱜ ᱨᱮᱜᱮ ᱵᱟᱞᱮ ᱛᱟᱦᱮᱸ ᱠᱟᱱᱟ᱾ ᱟᱨ ᱵᱷᱟᱜᱮ ᱢᱚᱱᱮ ᱜᱤᱧ ᱦᱚᱦᱚᱣᱟᱫ ᱠᱚ ᱛᱟᱦᱮᱸᱱ, ᱱᱩᱱᱟᱹᱜ ᱡᱮ ᱯᱟᱯᱤᱥᱴᱚ ᱟᱠᱚ ᱢᱮᱱᱠᱷᱟᱱ ᱚᱱᱠᱟ ᱫᱚ ᱵᱟᱹᱧ ᱵᱟᱰᱟᱭᱟ᱾ ᱚᱱᱠᱟ ᱡᱩᱫᱤᱧ ᱵᱟᱰᱟᱭ ᱠᱮᱭᱟ ᱡᱮ ᱱᱚᱝᱠᱟᱧᱟ ᱠᱚ, ᱛᱟᱦᱞᱮ ᱫᱚ ᱚᱲᱟᱜ ᱨᱮᱱᱟᱜ ᱡᱤᱱᱤᱥ ᱠᱚᱫᱚ ᱯᱳᱭᱞᱳ ᱛᱮ ᱟᱜᱮᱧ ᱥᱚᱨᱟᱣ ᱠᱮᱭᱟ, ᱛᱟᱨᱯᱚᱨᱮᱧ ᱦᱚᱦᱚ ᱠᱮᱭᱟ᱾ ᱮᱱᱠᱷᱟᱱ ᱱᱤᱛᱚᱜ ᱢᱟᱱᱮ ᱚᱱᱟ ᱯᱷᱩᱰ ᱫᱚᱠᱟᱱ ᱨᱮ ᱡᱟᱦᱟᱸ ᱞᱮᱠᱟ, ᱪᱮᱫᱟᱜ ᱵᱟᱢ ᱠᱟᱹᱢᱤ ᱠᱟᱱᱟ? ᱱᱤᱛᱚᱜ ᱫᱚ ᱟᱫᱚ ᱵᱟᱹᱧ ᱠᱟᱹᱢᱤ ᱠᱟᱱᱟ, ᱚᱱᱟ ᱢᱟ ᱟᱹᱰᱤ ᱫᱤᱱ ᱨᱤᱧ ᱵᱟᱹᱜᱤ ᱠᱮᱫᱟ ᱛᱚ᱾ ᱟᱫᱚ ᱚᱸᱰᱮ ᱢᱟ ᱮᱴᱟᱜ ᱦᱚᱲ ᱠᱚᱠᱚ ᱵᱚᱞᱚᱭᱮᱱᱟ ᱛᱚ, ᱠᱟᱹᱢᱤ ᱯᱷᱟᱸᱠᱟ ᱛᱟᱦᱮᱸ ᱞᱮᱱᱠᱷᱟᱱ ᱜᱮ ᱡᱷᱚᱛᱚ ᱛᱮᱠᱚ ᱵᱚᱞᱚᱱᱟ᱾ ᱟᱨ ᱫᱚᱠᱟᱱ ᱢᱟᱱᱮ ᱵᱤᱥᱟᱞ ᱵᱮᱯᱟᱨ᱾ ᱚᱸᱰᱮ ᱛᱚ ᱟᱨ ᱱᱚᱝᱨᱟ ᱨᱮᱱᱟᱜ ᱠᱟᱱᱟ, ᱢᱟᱱᱮ ᱥᱚᱵ ᱥᱚᱢᱚᱭ ᱪᱷᱤᱢ ᱪᱷᱟᱢ ᱨᱮᱢ ᱛᱟᱦᱮᱱᱟ, ᱵᱟ ᱥᱚᱵ ᱥᱚᱢᱚᱭ ᱵᱷᱟᱜᱮ ᱨᱮᱢ ᱛᱟᱦᱮᱱᱟ᱾ ᱚᱸᱰᱮ ᱛᱚ ᱟᱨ ᱱᱚᱝᱨᱟ ᱛᱚ ᱪᱮᱫ ᱦᱚᱸ ᱵᱟᱝ, ᱚᱸᱰᱮ ᱫᱚ ᱠᱷᱟᱹᱞᱤ ᱯᱮᱠᱮᱴ ᱨᱮᱱᱟᱜ ᱡᱤᱱᱤᱥᱮᱢ ᱩᱰᱩᱝ ᱟᱠᱟᱱᱟ ᱫᱚᱠᱟᱱ ᱨᱮ ᱛᱚ᱾ ᱢᱟᱱᱮ ᱚᱱᱟ ᱠᱷᱟᱹᱞᱤ ᱢᱟᱱᱮ ᱯᱮᱠᱮᱴ ᱨᱮᱱᱟᱜ ᱡᱤᱱᱤᱥ ᱛᱚ᱾ ᱠᱳᱱᱳ ᱛᱚ ᱚᱱᱟ ᱫᱚ ᱱᱚᱝᱨᱟ ᱵᱟᱝ, ᱚᱱᱟ ᱠᱟᱹᱢᱤ ᱠᱚᱢᱟ ᱡᱷᱚᱛᱚ ᱦᱚᱲ ᱜᱮᱠᱚ ᱯᱟᱸᱡᱟ ᱵᱟᱲᱟᱭᱟ ᱥᱟᱨᱟᱫᱤᱱ᱾ ᱟᱫᱚ ᱚᱱᱟ ᱫᱚᱠᱟᱱ ᱞᱮᱭᱟ ᱦᱚᱲ, ᱚᱱᱟ ᱠᱚᱨᱮ ᱫᱚ ᱦᱚᱲ ᱠᱚ ᱦᱟᱛᱟᱣ ᱠᱟᱜ ᱠᱚᱣᱟ᱾ ᱢᱩᱪᱟᱹᱫ ᱨᱮ ᱫᱤᱥᱚᱢ ᱦᱚᱲ ᱴᱷᱮᱱ ᱪᱮᱫ ᱮᱢ ᱱᱮᱦᱚᱨᱚᱜᱼᱟ? ᱤᱧ ᱫᱤᱥᱚᱢ ᱦᱚᱲ ᱴᱷᱮᱱ ᱱᱤᱭᱟᱹᱜᱤᱧ ᱱᱮᱦᱚᱨᱚᱜ ᱠᱟᱱᱟ ᱡᱮ ᱤᱧ ᱫᱳᱥ ᱵᱟᱹᱧ ᱫᱳᱥ ᱠᱟᱫᱟ, ᱵᱟᱝ ᱫᱳᱥ ᱠᱟᱛᱮ ᱨᱮᱦᱚᱸ ᱢᱟᱱᱮ ᱱᱩᱱᱟᱹᱜ ᱢᱤᱫᱴᱤᱡ ᱥᱟᱥᱛᱤ ᱧᱟᱢ ᱠᱮᱫᱟ, ᱵᱟ ᱱᱩᱱᱟᱹᱜ ᱱᱩᱱ ᱪᱟᱸᱫᱚ ᱦᱚᱸᱜᱼᱚᱭ ᱟᱡ ᱢᱟᱱᱮ 6 ᱪᱟᱸᱫᱚ ᱠᱷᱚᱱ ᱵᱮᱥᱤ ᱯᱟᱲᱟᱣ ᱠᱟᱛᱮ 7 ᱪᱟᱸᱫᱚ ᱨᱮ ᱧᱩᱨᱩᱜ ᱠᱟᱱ ᱞᱮᱠᱟ ᱜᱮ ᱢᱚᱱᱮ ᱠᱟᱜ ᱯᱮ᱾ ᱛᱟᱦᱞᱮ ᱦᱳᱭ, 5 ᱪᱟᱸᱫᱚ ᱦᱩᱭᱩᱜ ᱠᱟᱱᱟ, 6 ᱪᱟᱸᱫᱚ ᱦᱩᱭᱩᱜ ᱠᱟᱱᱟ, 5 ᱪᱟᱸᱫᱚ ᱚᱠᱟᱨᱮ? 6 ᱪᱟᱸᱫᱚ ᱦᱩᱭᱩᱜ ᱠᱟᱱᱟ, 6 ᱪᱟᱸᱫᱚ ᱯᱟᱨᱚᱢ ᱠᱟᱛᱮ ᱦᱚᱸ ᱢᱚᱱᱮ ᱦᱚᱭ 7 ᱪᱟᱸᱫᱚ ᱨᱮ ᱧᱩᱨᱩᱜ ᱞᱮᱠᱟ ᱠᱟᱱᱟᱞᱮ᱾ ᱦᱚᱸᱜᱼᱚᱭ ᱱᱩᱱ ᱫᱤᱱ ᱯᱚᱨᱮ ᱪᱟᱵᱤ ᱠᱚ ᱮᱢ ᱠᱟᱜ ᱞᱮᱭᱟ᱾ ᱮᱢ ᱯᱚᱨᱮ ᱱᱤᱛᱚᱜ ᱤᱧ ᱱᱤᱭᱟᱹᱜᱤᱧ ᱠᱷᱚᱡᱚᱜ ᱠᱟᱱᱟ ᱡᱮ ᱤᱧ ᱵᱤᱱᱟᱹ ᱫᱳᱥ ᱛᱮᱠᱚ ᱞᱟᱜᱟ ᱛᱩᱫ ᱠᱤᱫᱤᱧᱟ, ᱤᱧᱟᱹᱜ ᱡᱤᱱᱤᱥ, ᱤᱧᱟᱹᱜ ᱚᱲᱟᱜ ᱪᱮᱛᱟᱱ ᱨᱮ ᱚᱛᱛᱟᱪᱟᱨ ᱦᱩᱭᱱᱟ, ᱤᱧᱟᱹᱜ ᱡᱤᱱᱤᱥ ᱠᱚᱠᱚ ᱞᱩᱴᱯᱟᱴ ᱠᱮᱫᱟ, ᱤᱱᱟᱹ ᱛᱮ ᱪᱮᱫ ᱦᱚᱸ ᱵᱟᱹᱧ ᱧᱟᱢ ᱞᱮᱫᱟ᱾ ᱱᱤᱛᱚᱜ ᱡᱚᱢ ᱥᱩᱫᱷᱟᱹ ᱵᱟᱝ ᱡᱩᱴᱟᱹᱣ ᱟᱞᱮ ᱠᱟᱱᱟ, ᱡᱤᱱᱤᱥ ᱯᱚᱛᱨᱚ ᱥᱩᱫᱷᱟᱹ ᱵᱟᱝ ᱡᱩᱴᱟᱹᱣ ᱟᱞᱮ ᱠᱟᱱᱟ᱾ ᱡᱮ ᱪᱮᱫ ᱞᱮ ᱡᱚᱢᱟ ᱤᱱᱟᱹ ᱦᱚᱸ ᱵᱟᱹᱱᱩᱜ ᱛᱟᱞᱮ᱾ ᱱᱤᱭᱟᱹ ᱜᱮ ᱢᱟᱱᱮ ᱫᱤᱥᱚᱢ ᱦᱚᱲ ᱴᱷᱮᱱ ᱤᱧ ᱠᱷᱚᱡᱚᱜ ᱠᱟᱱᱟ, ᱤᱧ ᱫᱚ ᱥᱩᱵᱤᱪᱟᱨᱤᱧ ᱠᱷᱚᱡᱚᱜ ᱠᱟᱱᱟ ᱡᱮ ᱤᱧ ᱵᱤᱱᱟᱹ ᱫᱳᱥ ᱛᱮ ᱡᱟᱦᱟᱸ ᱛᱮᱠᱚ ᱫᱳᱥ ᱠᱟᱫᱤᱧᱟ ᱵᱟ ᱤᱧ ᱵᱤᱱᱟᱹ ᱫᱳᱥ ᱛᱮᱠᱚ ᱫᱟᱞ ᱛᱚᱞ ᱠᱟᱫᱤᱧᱟ, ᱤᱧᱟᱹᱜ ᱵᱤᱱᱟᱹ ᱫᱳᱥ ᱛᱮ ᱤᱧᱟᱹᱜ ᱡᱤᱱᱤᱥ ᱯᱚᱛᱨᱚ ᱠᱚ ᱪᱟᱵᱟ ᱟᱠᱟᱫ ᱛᱤᱧᱟ᱾ ᱡᱩᱫᱤ ᱩᱱᱤ ᱜᱤᱫᱽᱨᱟᱹ ᱤᱧᱤᱧ ᱜᱚᱡ ᱠᱮᱭᱟ ᱵᱟ ᱩᱱᱤ ᱜᱤᱫᱽᱨᱟᱹ ᱡᱩᱫᱤ ᱤᱧᱤᱧ ᱡᱷᱤᱞᱟᱹᱝ ᱠᱮᱭᱟ ᱱᱚᱣᱟ ᱚᱲᱟᱜ ᱨᱮ, ᱛᱟᱦᱞᱮ ᱛᱮᱦᱮᱧ ᱠᱤ ᱤᱧ ᱠᱤ ᱚᱱᱟ ᱛᱷᱟᱱᱟ ᱨᱮᱱ ᱯᱩᱞᱤᱥ ᱠᱚ ᱟᱲᱟᱜ ᱜᱤᱰᱤ ᱠᱤᱧᱟ? ᱵᱟᱠᱚ ᱟᱲᱟᱜ ᱜᱤᱰᱤ ᱠᱤᱧᱟ᱾ ᱛᱟᱦᱞᱮ ᱠᱚ ᱛᱷᱟᱱᱟ ᱨᱮᱠᱚ ᱵᱟᱭ ᱠᱤᱧᱟ᱾ ᱛᱟᱦᱞᱮ ᱛᱮᱦᱮᱧ ᱵᱤᱱᱟᱹ ᱫᱳᱥ ᱛᱮ ᱡᱚᱠᱷᱚᱱ ᱩᱱᱟᱹᱜ ᱡᱤᱱᱤᱥ ᱠᱷᱚᱛᱤ ᱠᱟᱱ ᱛᱤᱧᱟ, ᱤᱧ ᱫᱚ ᱱᱚᱣᱟ ᱜᱮ ᱫᱤᱥᱚᱢ ᱴᱷᱮᱱᱤᱧ ᱠᱚᱠᱚᱭ ᱠᱟᱱᱟ, ᱡᱮᱢᱚᱱ ᱠᱚ ᱥᱩᱵᱤᱪᱟᱨ ᱠᱟᱹᱛᱤᱧ ᱢᱟᱠᱚ᱾ ᱤᱧ ᱟᱨ ᱢᱤᱫᱴᱮᱱ ᱥᱟᱱᱛᱟᱲ ᱠᱩᱲᱤ ᱜᱤᱫᱽᱨᱟᱹ ᱦᱩᱭ ᱠᱟᱛᱮ, ᱢᱟᱱᱮ, ᱥᱟᱱᱛᱟᱲ ᱱᱟᱦᱟᱪᱟᱨ ᱟᱹᱧ ᱠᱟᱱᱟ ᱠᱚ, ᱢᱟᱱᱮ, ᱥᱟᱱᱛᱟᱲ ᱵᱚᱭᱦᱟ ᱴᱷᱮᱱ ᱱᱤᱭᱟᱹ ᱜᱤᱧ ᱟᱨᱫᱟᱥᱚᱜ ᱠᱟᱱᱟ, ᱡᱮᱢᱚᱱ ᱤᱧᱟᱹᱜ ᱴᱷᱤᱠ ᱴᱷᱟᱠ ᱵᱷᱟᱵᱮ ᱠᱚ ᱠᱚᱨᱟᱣ ᱠᱟᱹᱛᱤᱧ ᱢᱟ ᱱᱚᱣᱟ ᱥᱩᱵᱤᱪᱟᱨ, ᱢᱟᱱᱮ, ᱟᱨ ᱥᱟᱱᱛᱟᱲ ᱵᱷᱟᱹᱭ ᱠᱚᱴᱷᱮᱱ ᱵᱟ ᱫᱟᱫᱟ ᱠᱚᱴᱷᱮᱱ ᱵᱟ ᱵᱟᱵᱟ ᱠᱚᱴᱷᱮᱱ ᱱᱮᱦᱚᱨ ᱛᱟᱦᱮᱱ ᱠᱟᱱ ᱛᱤᱧᱟ, ᱡᱮᱢᱚᱱ ᱥᱩᱵᱤᱪᱟᱨ ᱛᱮᱫ ᱠᱚ ᱠᱚᱨᱟᱣ ᱠᱟᱹᱛᱤᱧ ᱢᱟ᱾ ᱤᱧ ᱢᱟ ᱥᱩᱵᱤᱪᱟᱨ ᱜᱮ ᱵᱟᱹᱧ ᱧᱟᱢ ᱞᱮᱭᱟ, ᱩᱞᱴᱟᱹ ᱠᱚ ᱟᱞᱮ ᱜᱮᱠᱚ ᱥᱟᱥᱟᱣᱮᱫ ᱞᱮᱭᱟ, ᱱᱤᱛ ᱫᱷᱟᱹᱨᱤᱡ ᱦᱚᱸᱠᱚ ᱥᱟᱥᱟᱣᱮᱫ ᱞᱮᱭᱟ᱾ ᱤᱧ ᱚᱱᱟ ᱥᱩᱵᱤᱪᱟᱨᱤᱧ ᱠᱷᱚᱡᱚᱜ ᱠᱟᱱᱟ, ᱪᱮᱫ ᱦᱚᱸ ᱵᱟᱹᱧ ᱠᱷᱚᱡᱚᱜ ᱠᱟᱱᱟ᱾ ᱡᱮ ᱤᱧᱟᱹᱜ ᱱᱚᱣᱟ, ᱤᱧ ᱡᱟᱣᱛᱮ ᱵᱤᱱᱟᱹ ᱫᱳᱥ ᱛᱮᱠᱚ ᱫᱳᱥ ᱠᱤᱫᱤᱧᱟ, ᱤᱧᱟᱹᱜ ᱵᱤᱱᱟᱹ ᱫᱳᱥ ᱛᱮ ᱡᱷᱚᱛᱚ ᱡᱤᱱᱤᱥ ᱠᱚ ᱪᱟᱵᱟ ᱠᱮᱫ ᱛᱤᱧᱟ᱾ ᱫᱤᱥᱚᱢ ᱦᱚᱲ ᱴᱷᱮᱱ ᱱᱚᱣᱟ ᱜᱤᱧ ᱱᱮᱦᱚᱨᱚᱜᱼᱟ, ᱚᱱᱟ ᱥᱟᱶᱛᱮ ᱡᱟᱦᱟᱸ ᱛᱤᱱᱟᱹᱜ ᱜᱮ ᱢᱟᱹᱡᱷᱤ ᱵᱟᱵᱟ, ᱯᱟᱨᱜᱟᱱᱟ ᱵᱟᱵᱟ, ᱫᱮᱥ ᱫᱤᱥᱚᱢ ᱨᱮᱱ ᱯᱟᱨᱜᱟᱱᱟ ᱵᱟᱵᱟ ᱠᱚ ᱢᱮᱱᱟᱜ ᱵᱚᱱᱟ, ᱥᱟᱹᱨᱤᱜᱮ ᱛᱮᱦᱮᱧ ᱵᱚᱱ ᱧᱮᱞ ᱮᱫᱟ, ᱟᱵᱚᱨᱮᱱ ᱟᱭᱳ ᱦᱚᱲ ᱠᱚ, ᱚᱱᱟ ᱥᱟᱶᱛᱮ ᱟᱵᱚᱨᱮᱱ ᱥᱟᱱᱛᱟᱲ ᱵᱚᱭᱦᱟ ᱠᱚ ᱞᱟᱜᱟᱭᱮᱫ ᱵᱚᱱᱟ ᱠᱚ, ᱟᱵᱚᱱᱟᱜ ᱡᱟᱭᱜᱟ ᱡᱚᱢᱤᱱ ᱡᱟᱦᱟᱸ ᱢᱮᱱᱟᱜᱼᱟ, ᱚᱱᱟ ᱠᱚ ᱨᱮᱡᱮᱫ ᱵᱚᱱᱟ ᱠᱚ, ᱚᱸᱰᱮ ᱠᱷᱚᱱᱟᱜ ᱠᱚ ᱞᱟᱜᱟᱭᱮᱫ ᱵᱚᱱᱟ, ᱱᱟᱦᱟᱪᱟᱨᱮᱫ ᱵᱚᱱᱟ ᱠᱚ᱾ ᱮᱱᱠᱷᱟᱱ ᱱᱚᱣᱟ ᱠᱚᱨᱮ ᱦᱚᱸ ᱱᱟᱥᱮ ᱫᱷᱟᱨᱟ ᱵᱚᱱ ᱠᱚᱭᱚᱜ ᱢᱟ, ᱚᱱᱟ ᱥᱟᱶᱛᱮ ᱱᱩᱭ ᱡᱟᱦᱟᱸᱭ ᱫᱤᱫᱤ ᱦᱚᱲ, ᱟᱨ ᱱᱩᱭ ᱦᱚᱸ ᱱᱟᱥᱮ ᱫᱷᱟᱨᱟ ᱵᱚᱱ ᱧᱮᱞᱟᱭ ᱢᱟ᱾ ᱯᱷᱳᱱ ᱱᱟᱢᱵᱟᱨ ᱛᱟᱦᱮᱱᱟ ᱰᱤᱥᱠᱨᱤᱯᱥᱚᱱ ᱨᱮ, ᱚᱸᱰᱮ ᱠᱷᱚᱱᱟᱜ ᱯᱷᱳᱱ ᱟᱭ ᱛᱟᱵᱚᱱ ᱯᱮ᱾ ᱟᱨ ᱛᱤᱱᱟᱹᱜ ᱜᱟᱱ ᱫᱟᱲᱮᱭᱟᱜᱼᱟ ᱯᱮ ᱜᱚᱲᱚ, ᱡᱟᱹᱥᱛᱤ ᱠᱷᱚᱱᱟᱜ ᱜᱚᱲᱚ ᱮᱢᱚᱜ ᱯᱮ, ᱱᱚᱣᱟᱴᱟᱜ ᱜᱤᱧ ᱱᱮᱦᱚᱨᱚᱜᱼᱟ᱾ ᱫᱤᱫᱤ, ᱦᱟᱯᱮᱱ ᱫᱤᱱ ᱨᱮ ᱤᱧ ᱚᱵᱚᱥᱥᱳᱭ ᱟᱨᱦᱚᱸ ᱦᱟᱸᱜ ᱤᱧ ᱯᱷᱳᱱ ᱟᱢᱟᱹᱧ ᱥᱮ ᱟᱢᱟᱜ ᱡᱟᱦᱟᱸ ᱞᱮᱠᱟ ᱠᱷᱚᱵᱚᱨ ᱠᱚ ᱚᱱᱟ ᱠᱚᱧ ᱦᱟᱛᱟᱣᱟ ᱥᱮ ᱫᱤᱥᱚᱢ ᱛᱟᱞᱟᱨᱤᱧ ᱯᱟᱥᱱᱟᱭᱟ᱾ ᱢᱟ ᱮᱱᱠᱷᱟᱱ ᱫᱤᱥᱚᱢ ᱦᱚᱲ ᱱᱚᱣᱟᱴᱟᱜ ᱜᱤᱧ ᱱᱮᱦᱚᱨᱚᱜᱼᱟ᱾ ᱢᱟ ᱮᱱᱠᱷᱟᱱ ᱫᱤᱫᱤ, ᱡᱚᱦᱟᱨ᱾